ᱩᱱᱠᱩ ᱠᱚᱦᱚᱸ ᱤᱧ ᱥᱮᱱ ᱠᱷᱚᱱ ᱟᱹᱰᱤ ᱟᱹᱰᱤ ᱜᱩᱱᱢᱟᱱ ᱡᱚᱦᱟᱨ᱾ ᱛᱚ ᱡᱚᱛᱚ ᱠᱷᱚᱱ ᱢᱟᱲᱟᱝ ᱨᱮ, ᱡᱚᱛᱚ ᱠᱷᱚᱱ ᱞᱟᱦᱟ ᱨᱮ ᱤᱧᱟᱹᱜ ᱩᱯᱨᱩᱢᱤᱧ ᱞᱟᱹᱭᱟ᱾ ᱤᱧ ᱫᱚ ᱵᱤᱨᱮᱱᱫᱨᱚ ᱥᱚᱨᱮᱱ, ᱟᱨ ᱤᱧ ᱫᱚ ᱢᱤᱫᱴᱮᱱ ᱤᱭᱩᱴᱤᱭᱩᱵᱽ ᱪᱮᱱᱮᱞ ᱦᱚᱸ ᱢᱮᱱᱟᱜ ᱛᱤᱧᱟᱹ, ᱡᱟᱦᱟᱸ ᱫᱚ ᱥᱟᱱᱛᱟᱞᱤ ᱟᱲᱟᱝ ᱧᱩᱛᱩᱢ ᱛᱮ᱾ ᱟᱨ ᱚᱱᱟ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ ᱞᱮᱠᱟ ᱛᱮᱜᱮ ᱟᱹᱰᱤ ᱨᱚᱠᱚᱢ ᱠᱟᱛᱷᱟ ᱟᱵᱚᱣᱟᱜ ᱥᱚᱢᱟᱡᱽ ᱨᱮᱱᱟᱜ ᱤᱧ ᱨᱟᱠᱟᱵ ᱛᱟᱦᱮᱱᱟ᱾ ᱟᱨ ᱟᱵᱚ ᱪᱮᱫ ᱥᱚᱢᱟᱡᱽ ᱪᱮᱛᱟᱱ ᱨᱮ ᱡᱟᱦᱟᱸ ᱠᱚᱪᱞᱚᱱ ᱦᱩᱭᱩᱜ ᱠᱟᱱᱟ, ᱟᱵᱚᱣᱟᱜ ᱡᱩᱢᱤ ᱡᱟᱦᱟᱸ ᱠᱚ ᱨᱮᱡ ᱮᱫ ᱵᱚᱱᱟ, ᱥᱟᱶᱛᱮ ᱟᱵᱚᱣᱟᱜ ᱮᱥᱴᱤ ᱡᱩᱲᱩ ᱠᱚ ᱨᱮᱡ ᱮᱫ ᱵᱚᱱᱟ, ᱥᱮ ᱟᱹᱰᱤ ᱨᱚᱠᱚᱢᱟᱜ ᱡᱟᱦᱟᱸ ᱟᱵᱚᱣᱟᱜ ᱥᱟᱱᱛᱟᱞ ᱥᱚᱢᱟᱡᱽ ᱨᱮᱱᱟᱜ ᱥᱮ ᱟᱹᱫᱤᱵᱟᱹᱥᱤ ᱥᱚᱢᱟᱡᱽ ᱨᱮᱱᱟᱜ ᱡᱟᱦᱟᱸ ᱯᱨᱚᱵᱞᱮᱢ ᱢᱮᱱᱟᱜᱼᱟ ᱥᱮ ᱮᱴᱠᱮᱴᱚᱬᱮ ᱢᱮᱱᱟᱜᱼᱟ, ᱚᱱᱟ ᱠᱚ ᱠᱟᱛᱷᱟᱧ ᱨᱟᱠᱟᱵ ᱵᱟᱲᱟᱭᱟ᱾ ᱛᱚ ᱟᱨ ᱤᱧᱟᱹᱜ ᱚᱲᱟᱜ ᱫᱚ ᱦᱩᱭᱱᱟ ᱥᱩᱠᱡᱚᱲᱟ, ᱡᱟᱦᱟᱸ ᱫᱚ ᱡᱟᱢᱛᱟᱲᱟ ᱡᱮᱞᱟ ᱨᱮ ᱢᱮᱱᱟᱜᱼᱟ᱾ ᱛᱚᱵᱮ ᱟᱞᱮ ᱡᱟᱢᱛᱟᱲᱟ ᱡᱮᱞᱟ ᱨᱮ ᱟᱹᱰᱤ ᱞᱟᱦᱟ ᱠᱷᱚᱱ ᱜᱮ ᱟᱵᱚᱣᱟᱜ ᱥᱚᱢᱟᱡᱽ ᱞᱟᱹᱜᱤᱫ ᱛᱮ ᱡᱩᱢᱤᱫ ᱞᱮ ᱵᱮᱱᱟᱣ ᱟᱠᱟᱫ ᱛᱟᱦᱮᱱᱟ᱾ ᱟᱨ ᱡᱮᱢᱚᱱ ᱱᱚᱣᱟ ᱠᱷᱚᱱ ᱞᱟᱦᱟ ᱡᱮᱢᱚᱱ ᱢᱤᱫ ᱫᱚᱢ ᱵᱚᱱ ᱟᱸᱡᱚᱢ ᱞᱮᱫ ᱜᱮᱭᱟ, ᱱᱚᱣᱟ ᱡᱟᱦᱟᱸ ᱱᱤᱛᱚᱜ ᱡᱟᱦᱟᱸ ᱱᱚᱣᱟ ᱢᱤᱴᱤᱝ ᱵᱚᱱ ᱫᱚᱦᱚ ᱟᱠᱟᱫᱼᱟ, ᱱᱚᱣᱟ ᱞᱮᱠᱟ ᱜᱮ ᱦᱩᱭ ᱞᱮᱱᱟ᱾ ᱟᱨ ᱩᱱ ᱨᱮᱦᱚᱸ ᱱᱩᱠᱩ ᱠᱩᱲᱢᱤ ᱥᱮ ᱠᱩᱨᱢᱤ ᱵᱚᱱ ᱢᱮᱛᱟ ᱠᱚ ᱠᱟᱱ, ᱱᱩᱠᱩ ᱥᱟᱶᱛᱮ ᱩᱱᱠᱩ ᱛᱮᱞᱤ ᱦᱚᱸ, ᱡᱟᱦᱟᱸᱭ ᱫᱚ ᱟᱵᱚ ᱚᱱᱠᱟ ᱵᱟᱝᱜᱟᱞᱤ ᱦᱚᱸᱵᱚᱱ ᱢᱮᱛᱟ ᱠᱚᱣᱟ, ᱩᱱᱠᱩ ᱦᱚᱸ ᱱᱚᱣᱟ ᱮᱥᱴᱤ ᱨᱤᱡᱟᱨᱵᱷᱮᱥᱚᱱ ᱥᱤᱴ ᱨᱮ ᱵᱚᱞᱚᱜ ᱞᱟᱹᱜᱤᱫ ᱠᱚ ᱨᱤᱠᱟᱹ ᱟᱠᱟᱫ ᱛᱟᱦᱮᱱᱟ᱾ ᱛᱚ ᱩᱱᱨᱮ ᱚᱸᱰᱮ ᱡᱟᱢᱛᱟᱲᱟ ᱠᱷᱚᱱᱟᱜ ᱟᱹᱰᱤ ᱢᱟᱨᱟᱝ ᱦᱩᱞᱥᱟᱹᱭ ᱞᱮ ᱦᱟᱛᱟᱣ ᱞᱮᱜᱼᱟ᱾ ᱟᱨ ᱨᱟᱡᱽᱯᱟᱞ ᱩᱱ ᱥᱚᱢᱚᱭ ᱛᱮ ᱛᱟᱦᱮᱸ ᱠᱟᱱᱟ ᱫᱨᱚᱯᱚᱫᱤ ᱢᱩᱨᱢᱩ, ᱩᱱᱤ ᱥᱟᱞᱟᱜ ᱦᱚᱸ ᱪᱟᱞᱟᱣ ᱠᱟᱛᱮ ᱞᱮ ᱧᱟᱯᱟᱢ ᱞᱮᱱᱟ᱾ ᱛᱚ ᱚᱱᱠᱟ ᱠᱟᱛᱮ ᱟᱹᱰᱤ ᱢᱟᱨᱟᱝ ᱦᱩᱞᱥᱟᱹᱭ ᱦᱩᱭ ᱞᱮᱱᱟ, ᱟᱹᱰᱤ ᱢᱟᱨᱟᱝ ᱟᱱᱫᱳᱞᱚᱱ ᱦᱩᱭ ᱞᱮᱱᱟ᱾ ᱟᱨ ᱚᱱᱠᱟ ᱠᱟᱛᱮ ᱩᱱ ᱥᱚᱢᱚᱭ ᱵᱟᱠᱚ ᱮᱢᱟᱣᱟᱫ ᱠᱚᱣᱟ᱾ ᱛᱚ ᱱᱤᱛ ᱵᱚᱱ ᱧᱮᱞᱮᱜᱼᱟ ᱡᱮ ᱱᱤᱛᱚᱜ ᱟᱨᱦᱚᱸ ᱚᱱᱠᱟ ᱜᱮ ᱱᱩᱠᱩ ᱮᱥᱴᱤ ᱨᱤᱡᱟᱨᱵᱷᱮᱥᱚᱱ ᱥᱤᱴ ᱨᱮ ᱵᱚᱞᱚᱜ ᱞᱟᱹᱜᱤᱫ ᱠᱚ ᱠᱩᱨᱩᱢᱩᱴᱩ ᱟᱠᱟᱫᱼᱟ᱾ ᱟᱨ ᱟᱹᱰᱤᱜᱟᱱ ᱤᱭᱩᱴᱤᱭᱩᱵᱽ ᱠᱚᱨᱮ ᱵᱚᱱ ᱧᱮᱞᱟ, ᱥᱮ ᱯᱷᱮᱥᱵᱩᱠ ᱠᱚᱨᱮ ᱵᱚᱱ ᱧᱮᱞᱟ, ᱥᱮ ᱥᱳᱥᱟᱞ ᱢᱤᱰᱤᱭᱟ ᱡᱟᱦᱟᱸᱴᱟᱜ ᱯᱞᱮᱴᱯᱷᱚᱨᱢ ᱨᱮᱜᱮ ᱵᱚᱱ ᱧᱮᱞᱟ, ᱡᱮ ᱩᱱᱠᱩ ᱠᱚ ᱢᱮᱱᱮᱜᱼᱟ ᱡᱮ ᱱᱚᱣᱟ ᱡᱩᱫᱤ ᱮᱥᱴᱤ ᱨᱮ ᱟᱞᱮ ᱞᱮ ᱵᱚᱞᱚ ᱞᱮᱱᱠᱷᱟᱱ ᱡᱮ ᱮᱥᱴᱤᱭᱟᱜ ᱯᱨᱚᱯᱷᱤᱴ ᱦᱩᱭᱩᱜᱼᱟ, ᱱᱚᱝᱠᱟ ᱯᱨᱚᱯᱷᱤᱴ ᱦᱩᱭᱩᱜᱼᱟ ᱡᱮ ᱱᱚᱰᱮ ᱡᱟᱦᱟᱸ ᱱᱤᱛᱚᱜ ᱟᱵᱚ 27% ᱨᱤᱡᱟᱨᱵᱷᱮᱥᱚᱱ ᱵᱚᱱ ᱧᱟᱢᱮᱜᱼᱟ, ᱛᱚ 28% ᱞᱟᱹᱜᱤᱫ ᱛᱮ ᱱᱩᱭ ᱦᱮᱢᱚᱱᱛ ᱥᱚᱨᱠᱟᱨᱮ ᱠᱩᱨᱩᱢᱩᱴᱩ ᱟᱠᱟᱫᱼᱟ ᱡᱮ ᱟᱵᱚᱣᱟᱜ 27% ᱨᱤᱡᱟᱨᱵᱷᱮᱥᱚᱱ 28% ᱮ ᱤᱫᱤᱭᱟ᱾ ᱱᱤᱭᱟᱹ ᱫᱚᱢ ᱡᱟᱦᱟᱸ ᱟᱠᱚᱣᱟᱜ ᱠᱮᱵᱤᱱᱮᱴ ᱵᱮᱴᱷᱚᱠ ᱦᱩᱭ ᱞᱮᱱᱟ, ᱩᱱ ᱨᱮᱜᱮ ᱠᱚ ᱜᱚᱴᱟ ᱟᱠᱟᱫᱼᱟ᱾ ᱟᱨ ᱚᱱᱟ ᱥᱟᱶᱛᱮ ᱵᱚᱱ ᱟᱸᱡᱚᱢ ᱟᱠᱟᱫ ᱜᱮᱭᱟ ᱡᱮ 1932 ᱠᱷᱟᱛᱤᱭᱟᱱ ᱟᱫᱷᱟᱨᱤᱛ ᱥᱛᱷᱟᱱᱤᱭᱚ ᱱᱤᱛᱤ ᱞᱟᱹᱜᱤᱫ ᱦᱚᱸ ᱚᱱᱟ ᱨᱮᱠᱚ ᱜᱚᱴᱟᱣ ᱟᱠᱟᱫᱼᱟ᱾ ᱟᱨ ᱚᱱᱟ ᱫᱚ ᱢᱮᱱᱠᱷᱟᱱ ᱱᱤᱛᱚᱜ ᱫᱚ ᱵᱟᱹᱠᱤ ᱜᱮᱭᱟ ᱦᱟᱸᱜ᱾ ᱚᱱᱟ ᱡᱟᱦᱟᱸ 1932 ᱠᱷᱟᱛᱤᱭᱟᱱ ᱟᱫᱷᱟᱨᱤᱛ ᱥᱛᱷᱟᱱᱤᱭᱚ ᱱᱤᱛᱤ ᱛᱮ ᱟᱹᱰᱤ ᱟᱸᱴ ᱦᱚᱲ ᱠᱚ ᱨᱟᱹᱥᱠᱟᱹᱭᱮᱱᱟ, ᱟᱹᱰᱤ ᱟᱸᱴ ᱚᱱᱟ JMM party ᱨᱮᱱ ᱦᱚᱸᱠᱚ ᱨᱟᱹᱥᱠᱟᱹᱭᱮᱱᱟ ᱟᱨ ᱮᱴᱟᱜ ᱯᱟᱨᱴᱤ ᱨᱮᱱ ᱦᱚᱸᱠᱚ ᱨᱟᱹᱥᱠᱟᱹᱭᱮᱱᱟ, ᱢᱮᱱᱟ ᱠᱚ ᱧᱟᱢ ᱠᱮᱜᱼᱟ ᱞᱮ, ᱢᱮᱱᱠᱷᱟᱱ ᱵᱟᱵᱚᱱ ᱧᱟᱢ ᱟᱠᱟᱫᱼᱟ᱾ ᱚᱱᱟ ᱫᱚ ᱱᱤᱛᱚᱜ ᱵᱤᱫᱷᱟᱱ ᱥᱚᱵᱷᱟ ᱨᱮᱠᱚ ᱟᱹᱜᱩᱭᱟ, ᱚᱱᱟ ᱵᱤᱞ ᱠᱚ ᱟᱹᱜᱩᱭᱟ ᱟᱨ ᱵᱤᱫᱷᱟᱱ ᱥᱚᱵᱷᱟ ᱨᱮ ᱚᱸᱰᱮ ᱵᱷᱳᱴᱤᱝ ᱦᱩᱭᱩᱜᱼᱟ᱾ ᱟᱨ ᱚᱱᱟᱨᱮ ᱡᱩᱫᱤ ᱵᱚᱦᱩᱢᱚᱛ ᱮ ᱧᱟᱢᱟ, ᱟᱨ ᱫᱳ ᱛᱤᱦᱟᱭ ᱵᱚᱦᱩᱢᱚᱛ ᱡᱩᱫᱤ ᱧᱟᱢᱟ, ᱛᱚᱵᱮ ᱜᱮ ᱚᱱᱟ 1932 ᱨᱮᱱᱟᱜ ᱠᱷᱟᱛᱤᱭᱟᱱ ᱫᱚ ᱯᱟᱨᱤᱛᱚᱜᱼᱟ, ᱟᱨ ᱵᱟᱠᱷᱟᱱ ᱫᱚ ᱵᱟᱝ ᱦᱩᱭᱩᱜᱼᱟ᱾ ᱟᱨ ᱚᱱᱟ ᱦᱚᱸ, ᱚᱱᱟ ᱥᱟᱶᱛᱮ ᱚᱱᱟ ᱟᱨᱦᱚᱸ ᱠᱮᱱᱫᱨᱚ ᱥᱚᱨᱠᱟᱨ ᱴᱷᱮᱱ ᱵᱷᱮᱡᱟᱣᱟ, ᱚᱸᱰᱮ ᱟᱨᱦᱚᱸ ᱮᱯᱨᱩᱵᱷ ᱟᱠᱚ ᱩᱱᱠᱩ, ᱛᱚᱵᱮ ᱜᱮ ᱦᱩᱭᱩᱜᱼᱟ᱾ ᱱᱚᱛᱮ ᱡᱟᱦᱟᱸ ᱱᱚᱣᱟ ᱠᱩᱲᱢᱤ ᱡᱟᱦᱟᱸ ST ᱨᱮᱠᱚ ᱵᱚᱞᱚᱜ ᱠᱟᱱᱟ, ᱡᱟᱦᱟᱸ ᱠᱩᱲᱢᱤ ᱡᱟᱦᱟᱸ ST ᱨᱮᱠᱚ ᱵᱚᱞᱚᱜ ᱠᱟᱱᱟ, ᱛᱚ ᱚᱱᱟ ᱨᱮᱱᱟᱜ ᱤᱧ ᱫᱚ ᱠᱟᱹᱡ ᱤᱧ ᱞᱟᱹᱭ ᱛᱟᱵᱚᱱᱟ᱾ ᱟᱹᱰᱤ ᱜᱟᱱ ᱦᱚᱲ ᱱᱚᱣᱟ ᱵᱟᱠᱚ ᱵᱟᱲᱟᱭᱟ᱾ ᱡᱮᱢᱚᱱ ᱤᱧ ᱟᱭᱳ ᱜᱤᱧ ᱠᱩᱞᱤᱭᱮᱫᱮ ᱠᱟᱱ ᱛᱟᱦᱮᱸᱫ, ᱤᱧ ᱜᱚ ᱜᱤᱧ ᱠᱩᱞᱤᱭᱮᱫᱮ ᱠᱟᱱ ᱛᱟᱦᱮᱸᱫ, ᱢᱮᱛᱟᱭ ᱠᱟᱱ ᱛᱟᱦᱮᱱᱟᱹᱧ ᱡᱮ ᱱᱩᱠᱩ ᱠᱩᱲᱢᱤ ᱫᱚ ᱡᱟᱦᱟᱸ ST ᱨᱮ ᱱᱤᱛᱚᱜ ᱵᱚᱞᱚᱜ ᱠᱚ ᱢᱮᱱᱫᱟ, ᱟᱹᱫᱤᱵᱟᱹᱥᱤ ᱵᱮᱱᱟᱜ ᱠᱚ ᱢᱮᱱᱫᱟ, ᱛᱚᱵᱮ ᱪᱮᱫ ᱱᱩᱠᱩ ᱫᱚᱠᱚ ᱟᱹᱫᱤᱵᱟᱹᱥᱤ ᱠᱟᱱ ᱜᱮᱭᱟ? ᱛᱚᱵᱮ ᱩᱱᱤ ᱫᱚ ᱢᱮᱱᱫᱟ, ᱦᱮᱸ, ᱱᱩᱠᱩ ᱫᱚ ᱟᱵᱚᱨᱮᱱ ᱠᱟᱱ ᱜᱮᱭᱟ ᱠᱚ, ᱚᱱᱠᱟᱭᱮᱫ ᱛᱟᱦᱮᱱᱟᱭ᱾ ᱛᱚ ᱩᱱᱤᱧ ᱟᱭᱢᱟᱧ ᱠᱩᱞᱤ ᱠᱮᱫᱮᱭᱟ ᱡᱮ ᱴᱷᱤᱠ ᱜᱮᱭᱟ, ᱩᱱᱠᱩ ᱟᱵᱚᱨᱮᱱ ᱠᱟᱱ ᱜᱮᱭᱟ ᱠᱚ, ᱛᱚ ᱩᱱᱠᱩ ᱫᱚ ᱟᱵᱚ ᱠᱷᱚᱱ ᱫᱚ ᱪᱤᱠᱟᱹ ᱛᱮᱠᱚ ᱚᱪᱚᱜ ᱮᱱᱟ? ᱛᱚᱵᱮ ᱩᱱᱤ ᱢᱤᱫᱴᱮᱱ ᱥᱮᱨᱮᱧ ᱮ ᱟᱸᱡᱚᱢ ᱟᱫᱤᱧᱟ᱾ ᱥᱮᱨᱮᱧ ᱪᱮᱫ ᱟᱸᱡᱚᱢ ᱟᱫᱤᱧᱟ ᱡᱮ ᱱᱚᱝᱠᱟᱭ ᱟᱸᱡᱚᱢ ᱟᱫᱤᱧᱟ ᱡᱮ ᱢᱤᱫᱴᱮᱱ ᱢᱟᱨᱟᱝ ᱵᱩᱨᱩ ᱥᱮ ᱪᱮᱫ ᱞᱮᱠᱟᱭ ᱢᱮᱱ ᱠᱮᱫᱟ, ᱢᱤᱫᱴᱮᱱ ᱪᱚᱴ ᱨᱮ ᱢᱤᱫᱴᱮᱱ ᱠᱚ ᱰᱟᱹᱰᱤ ᱞᱮᱜᱼᱟ᱾ ᱛᱚ ᱰᱟᱹᱰᱤ ᱞᱮᱜᱼᱟ ᱠᱚ, ᱠᱟᱰᱟ ᱱᱟᱦᱮᱞ ᱛᱮᱠᱚ ᱰᱟᱹᱰᱤ ᱞᱮᱜᱼᱟ᱾ ᱢᱮᱱᱠᱷᱟᱱ ᱪᱤᱠᱟᱹᱭᱮᱱᱟ, ᱛᱟᱭᱚᱢ ᱛᱮ ᱠᱩᱲᱵᱤ ᱟᱵᱚᱨᱮᱱ ST ᱠᱚ, ᱟᱵᱚᱨᱮᱱ ᱦᱚᱲ ᱠᱚᱠᱚ ᱯᱷᱤᱴᱚᱞ ᱠᱮᱫ ᱠᱚᱣᱟ ᱚᱸᱰᱮ ᱠᱷᱚᱱ, ᱢᱮᱛᱟ ᱠᱚ ᱠᱟᱱᱟ ᱠᱚ ᱡᱮ ᱱᱚᱰᱮ ᱫᱚ ᱟᱞᱚᱯᱮ ᱞᱩᱭᱟ᱾ ᱛᱚ ᱟᱹᱰᱤ ᱜᱟᱱ ᱦᱚᱲ ᱴᱷᱮᱱ ᱠᱩᱞᱤ ᱠᱟᱛᱮ ᱱᱚᱣᱟᱧ ᱵᱩᱡᱽ ᱠᱮᱜᱼᱟ ᱡᱮ ᱱᱚᱣᱟ ᱤᱭᱟᱹᱛᱮ ᱚᱸᱰᱮ ᱠᱷᱚᱱ ᱫᱚᱠᱚ ᱞᱟᱜᱟ ᱞᱮᱫ ᱠᱚᱣᱟ ᱚᱱᱟ ᱰᱟᱹᱰᱤ ᱠᱷᱚᱱ᱾ ᱟᱵᱚ ᱦᱚᱸᱵᱚᱱ ᱞᱩᱭᱮᱫ ᱛᱟᱦᱮᱸᱫ, ᱩᱱᱠᱩ ᱦᱚᱸᱠᱚ ᱞᱩᱭᱮᱫ ᱛᱟᱦᱮᱸᱱᱟ᱾ ᱛᱚ ᱱᱚᱣᱟ ᱤᱭᱟᱹ ᱛᱮᱠᱚ ᱞᱟᱜᱟ ᱠᱮᱫ ᱠᱚᱣᱟ, ᱪᱮᱫᱟᱜ ᱥᱮ ᱟᱵᱚᱨᱮᱱ ᱫᱚ ᱵᱟᱲᱟᱭ ᱜᱮᱭᱟᱵᱚᱱ, ᱟᱵᱚ ᱫᱚ ᱚᱱᱟ ᱢᱟᱨᱟᱝ ᱠᱷᱟᱞᱟᱜ ᱦᱚᱸ ᱢᱮᱱᱟᱜ ᱛᱟᱵᱚᱱᱟ, ᱡᱮ ᱚᱱᱟ ᱞᱟᱹᱴᱩᱣᱟᱜ ᱦᱚᱸᱵᱚᱱ ᱡᱚᱢ ᱜᱮᱭᱟ᱾ ᱦᱮᱸ, ᱟᱫᱚ ᱚᱱᱟᱛᱮ ᱩᱱ ᱨᱮᱠᱚ ᱢᱮᱱ ᱠᱮᱫᱟ, "ᱟᱯᱮ ᱫᱚᱯᱮ ᱮᱠᱫᱚᱢ ᱜᱟᱱᱫᱟ ᱜᱮᱭᱟ ᱯᱮ, ᱮᱠᱫᱚᱢ ᱵᱟᱹᱲᱤᱡ ᱜᱮᱭᱟ ᱯᱮ ᱟᱯᱮ ᱫᱚ᱾" ᱦᱮᱸ, ᱛᱚ ᱚᱱᱟᱛᱮ ᱩᱱᱠᱩ ᱠᱚ ᱚᱸᱰᱮ ᱠᱷᱚᱱ ᱠᱚ ᱯᱷᱤᱴᱚᱞ ᱠᱮᱫ ᱵᱚᱱᱟ᱾ ᱢᱮᱱ ᱫᱟᱠᱚ, "ᱟᱯᱮ ᱫᱚ ᱵᱟᱯᱮ ᱴᱷᱤᱠᱟ, ᱟᱯᱮ ᱫᱚ ᱟᱞᱮ ᱠᱷᱚᱱ ᱫᱚ ᱢᱟᱱᱮ ᱱᱤᱪᱮ ᱡᱟᱹᱛ ᱨᱮᱱ ᱠᱟᱱᱟ ᱯᱮ, ᱮᱠᱫᱚᱢ ᱞᱟᱛᱟᱨ ᱜᱮᱭᱟ ᱯᱮ᱾" ᱟᱨ ᱱᱤᱛᱚᱜ ᱡᱟᱦᱟᱸ ᱵᱚᱱ ᱧᱮᱞᱮᱜᱼᱟ, ᱱᱤᱛᱚᱜ ᱟᱫᱚ ᱪᱮᱫ ᱠᱚ ᱢᱮᱱᱟ, "ᱟᱞᱮ ᱦᱚᱸ ᱟᱯᱮ ᱨᱮᱱ ᱠᱟᱱ ᱜᱮᱭᱟᱞᱮ᱾" ᱡᱮᱢᱚᱱ ᱢᱤᱫᱴᱮᱱ ᱟᱵᱚᱨᱮᱱ ᱵᱤᱫᱷᱟᱭᱚᱠ ᱦᱚᱸᱭ ᱢᱮᱱ ᱠᱟᱫᱟ, ᱥᱩᱨᱤ ᱥᱤᱝ ᱵᱮᱥᱨᱟ, ᱩᱱᱤ ᱢᱮᱱ ᱠᱟᱫᱟ ᱡᱮ ᱢᱟᱦᱛᱚ ᱢᱟᱹᱡᱷᱤ ᱵᱷᱟᱭ ᱵᱷᱟᱭ, ᱟᱫᱚ ᱱᱚᱣᱟ ᱫᱚ ᱤᱧ ᱫᱩᱧ ᱢᱮᱱᱫᱟ, ᱴᱷᱤᱠ ᱜᱮᱭᱟ, ᱵᱷᱟᱭ ᱵᱷᱟᱭ ᱫᱚ ᱥᱟᱱᱟᱢ ᱦᱚᱲ ᱵᱚ ᱦᱩᱭ ᱫᱟᱲᱮᱭᱟᱜᱼᱟ, ᱦᱤᱱᱫᱩ, ᱢᱩᱥᱞᱤᱢ, ᱥᱤᱠᱷ, ᱤᱥᱟᱭ, ᱥᱟᱱᱟᱢ ᱵᱷᱟᱭ ᱵᱷᱟᱭ ᱠᱟᱱᱟ ᱵᱚ᱾ ᱪᱮᱫᱟᱜ ᱥᱮ ᱵᱷᱟᱨᱚᱛ ᱵᱚᱨᱥᱚ ᱨᱮ ᱡᱩᱫᱤ ᱵᱚ ᱛᱟᱦᱮᱱ ᱠᱟᱱᱟ, ᱛᱚ ᱥᱟᱱᱟᱢ ᱠᱚᱜᱮ ᱵᱷᱟᱭ ᱵᱷᱟᱭ ᱢᱮᱱ ᱠᱟᱛᱮ ᱛᱟᱦᱮᱱ ᱦᱩᱭᱩᱜ ᱛᱟᱵᱚᱱᱟ᱾ ᱱᱤᱭᱟᱹ ᱫᱚ ᱵᱟᱵᱚᱱ ᱢᱮᱱᱟ ᱡᱮ ᱟᱵᱚ ᱫᱚ ᱟᱹᱫᱤᱵᱟᱹᱥᱤ ᱠᱟᱱᱟ ᱵᱚᱱ, ᱩᱱᱠᱩ ᱫᱚ ᱫᱤᱠᱩ ᱠᱟᱱᱟ ᱠᱚ᱾ ᱥᱟᱱᱟᱢ ᱦᱚᱲ ᱢᱤᱫ ᱛᱮ ᱛᱟᱦᱮᱱ ᱦᱩᱭᱩᱜ ᱛᱟᱵᱚᱱᱟ᱾ ᱢᱮᱱᱠᱷᱟᱱ ᱚᱱᱠᱟ ᱢᱟ ᱛᱚᱵᱮ ᱢᱩᱥᱞᱤᱢ ᱦᱚᱸᱠᱚ ᱢᱮᱱᱟ, ᱢᱩᱥᱞᱤᱢ ᱢᱟᱹᱡᱷᱤ ᱵᱷᱟᱭ ᱵᱷᱟᱭ, ᱛᱟᱦᱞᱮ ᱩᱱᱠᱩ ᱦᱚᱸ ST ᱨᱮᱱᱟᱜ ᱨᱤᱡᱟᱨᱵᱷᱮᱥᱚᱱ ᱩᱱᱠᱩ ᱦᱚᱸᱠᱚ ᱮᱢᱟ ᱵᱚᱣᱟ᱾ ᱱᱚᱣᱟ ᱫᱚ ᱪᱮᱫ ᱞᱮᱠᱟᱛᱮ ᱦᱩᱭ ᱫᱟᱲᱮᱭᱟᱜᱼᱟ? ᱚᱱᱠᱟᱜᱮ ᱥᱟᱱᱟᱢ ᱠᱚ ᱢᱮᱱᱟ, ᱦᱤᱱᱫᱩ ᱟᱹᱫᱤᱵᱟᱹᱥᱤ ᱵᱷᱟᱭ ᱵᱷᱟᱭ, ᱦᱤᱱᱫᱩ ᱟᱹᱫᱤᱵᱟᱹᱥᱤ ᱵᱷᱟᱭ ᱵᱷᱟᱭ क्यों नहीं हो सकता है? ᱥᱟᱱᱟᱢ ᱜᱮ ᱵᱷᱟᱭ ᱵᱷᱟᱭ ᱠᱟᱱᱟ ᱵᱚ᱾ ᱛᱚ ᱡᱟᱵ ᱵᱷᱟᱭ ᱵᱷᱟᱭ ᱠᱟᱱᱟ ᱵᱚ, ᱛᱚ ᱩᱱᱠᱩ ᱦᱤᱱᱫᱩ ST reservation ᱮᱢᱟ ᱠᱚ ᱢᱮ᱾ ᱛᱚ ᱟᱥᱚᱠᱟᱭᱛᱮ ᱤᱧ ᱫᱚᱧ ᱞᱟᱹᱭ ᱛᱟᱵᱚᱱᱟ, ᱟᱹᱰᱤ ᱜᱟᱱ ᱦᱚᱲ ᱵᱟᱵᱚᱱ ᱵᱟᱲᱟᱭᱟ ᱡᱮ ᱩᱱᱠᱩ ᱠᱚ ᱥᱟᱹᱢᱤᱞ ᱞᱮᱱᱠᱷᱟᱱ ᱪᱮᱫ ᱠᱚ ᱟᱵᱚᱣᱟᱜ ᱞᱚᱥ ᱦᱩᱭᱩᱜᱼᱟ᱾ ᱛᱚ ᱚᱱᱟᱜᱮ ᱢᱤᱫᱴᱮᱱ ᱠᱟᱛᱮ ᱤᱧ ᱞᱟᱹᱭ ᱛᱟᱵᱚᱱᱟ, ᱠᱟᱹᱡ ᱵᱮᱥᱤ ᱧᱚᱜ ᱴᱟᱭᱤᱢ ᱤᱧ ᱦᱟᱛᱟᱣᱮᱫ ᱛᱟᱵᱚᱱᱟ, ᱚᱱᱟ ᱞᱟᱹᱜᱤᱫ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱛᱚ ᱯᱟᱹᱦᱤᱞ ᱡᱟᱦᱟᱸ ᱞᱚᱥ ᱟᱵᱚ ᱵᱚᱱ ᱢᱮᱱ ᱫᱟᱲᱮᱭᱟᱜᱼᱟ, ᱛᱚ ᱯᱟᱹᱦᱤᱞ ᱞᱚᱥ ᱫᱚ ᱡᱮᱢᱚᱱ ᱟᱵᱚ ᱱᱚᱠᱨᱤ ᱨᱮ ᱡᱮᱢᱚᱱ ᱱᱤᱛᱚᱜ ᱫᱚ ST reservation seat ᱨᱮᱫᱚ ᱟᱵᱚ ᱢᱚᱛᱚ ᱵᱚ ᱯᱮᱨᱮᱡ ᱮᱫ ᱛᱟᱦᱮᱸᱫ, ᱢᱟᱱᱮ ᱟᱵᱚ ᱵᱚ ᱯᱮᱨᱮᱡ ᱮᱫ ᱛᱟᱦᱮᱸᱫ, ᱥᱟᱶᱛᱮ ᱢᱟᱦᱞᱤ ᱢᱩᱸᱰᱟᱹ ᱩᱱᱠᱩ ᱠᱚ ᱯᱮᱨᱮᱡ ᱮᱫ ᱛᱟᱦᱮᱸᱫ, ᱟᱵᱚ ᱞᱮᱠᱟᱜᱮ ᱩᱱᱠᱩ ᱫᱚ ᱢᱮᱱᱟᱜ ᱠᱚᱣᱟ᱾ ᱟᱯᱮ ᱨᱟᱸᱪᱤ ᱡᱩᱫᱤ ᱯᱮ ᱪᱟᱞᱟᱜᱼᱟ, ᱚᱸᱰᱮ ᱵᱟᱡᱟᱨ ᱨᱮ ᱡᱩᱫᱤ ᱠᱟᱹᱢᱤ ᱯᱮ ᱧᱮᱞ ᱠᱚᱣᱟ, ᱛᱚ ᱩᱱᱠᱩ ᱟᱹᱫᱤᱵᱟᱹᱥᱤ ᱢᱟᱱᱮ ᱥᱟᱱᱛᱟᱲ ᱞᱮᱠᱟ ᱠᱚ ᱧᱮᱞᱚᱜᱼᱟ, ᱩᱱᱠᱩ ᱫᱚ ᱮᱠᱫᱚᱢ ᱟᱵᱚ ᱞᱮᱠᱟ ᱜᱮ ᱢᱮᱱᱟᱜ ᱠᱚᱣᱟ, ᱠᱳᱱᱳ ᱡᱩᱫᱟᱹ ᱫᱚ ᱵᱟᱠᱚ ᱧᱮᱞᱚᱜᱼᱟ᱾ ᱛᱚ ᱩᱱᱠᱩ ᱠᱚ ᱤᱭᱟᱹᱭᱮᱫ ᱛᱟᱦᱮᱱᱟ, ᱯᱮᱨᱮᱡ ᱮᱫ ᱛᱟᱦᱮᱱᱟ ᱟᱨ ᱟᱵᱚ ᱯᱮᱨᱮᱡ ᱮᱫ ᱛᱟᱦᱮᱸᱫ᱾ ᱛᱚ ᱚᱸᱰᱮ ᱫᱚ ᱢᱤᱫ ᱢᱟᱱᱮ ᱠᱚᱢᱯᱤᱴᱤᱥᱚᱱ ᱥᱚᱢᱟᱱ ᱜᱮ ᱛᱟᱦᱮᱸ ᱠᱟᱱᱟ, ᱢᱟᱱᱮ ᱠᱟᱰᱟ ᱟᱨ ᱵᱷᱮᱰᱟ ᱨᱮᱱᱟᱜ ᱞᱟᱹᱲᱦᱟᱹᱭ ᱫᱚ ᱵᱟᱝ ᱛᱟᱦᱮᱸ ᱠᱟᱱᱟ, ᱮᱠᱮᱱ ᱵᱷᱮᱰᱟ ᱠᱚ ᱛᱟᱦᱮᱸ ᱠᱟᱱᱟ ᱥᱮ ᱮᱠᱮᱱ ᱠᱟᱰᱟ ᱠᱚ ᱛᱟᱦᱮᱸ ᱠᱟᱱᱟ, ᱛᱚ ᱠᱳᱭ ᱫᱤᱠᱠᱟᱛ ᱵᱟᱝ ᱛᱟᱦᱮᱸ ᱠᱟᱱᱟ᱾ ᱢᱟᱱᱮ ᱮᱠᱮᱱ ᱢᱟᱱ ᱞᱮ ᱠᱤ ᱢᱤᱫᱴᱮᱱ ᱠᱟᱛᱷᱟ, ᱚᱱᱟ ᱫᱚ ᱵᱟᱝ ᱠᱟᱱᱟ, ᱟᱵᱚ ᱫᱚ ᱜᱩᱰᱩ ᱫᱚ ᱵᱟᱝ ᱠᱟᱱᱟ ᱵᱚ, ᱜᱩᱰᱩ ᱟᱨ ᱢᱟᱱ ᱞᱮ ᱠᱤ ᱵᱤᱧ ᱨᱮᱱᱟᱜ ᱠᱟᱛᱷᱟᱧ ᱢᱮᱱᱫᱟ, ᱜᱩᱰᱩ ᱟᱨ ᱵᱤᱧ ᱨᱮᱱᱟᱜ ᱠᱟᱛᱷᱟᱧ ᱢᱮᱱᱫᱟ, ᱢᱮᱱᱠᱷᱟᱱ ᱜᱩᱰᱩ ᱟᱨ ᱟᱵᱚ ᱫᱚ ᱜᱩᱰᱩ ᱫᱚ ᱵᱟᱝ ᱠᱟᱱᱟ, ᱟᱵᱚ ᱦᱚᱸ ᱯᱩᱨᱟᱹ ᱥᱮᱨ ᱠᱟᱱ ᱜᱮᱭᱟ ᱵᱚᱱ, ᱟᱵᱚ ᱦᱚᱸ ᱛᱟᱠᱚᱛᱣᱚᱨ ᱢᱟᱹᱱᱢᱤ ᱠᱟᱱ ᱜᱮᱭᱟ ᱵᱚᱱ, ᱟᱵᱚ ᱠᱷᱚᱡ ᱛᱟᱠᱚᱛᱣᱚᱨ ᱫᱚ ᱪᱤᱞᱤ ᱜᱮ ᱵᱟᱹᱱᱩᱜ ᱠᱚᱣᱟ ᱫᱩᱱᱤᱭᱟᱹ ᱨᱮ᱾ ᱢᱮᱱᱠᱷᱟᱱ ᱮᱱᱛᱮ ᱨᱮᱦᱚᱸ ᱪᱮᱫᱟᱜ ᱥᱮ ᱯᱚᱭᱥᱟ ᱠᱩᱲᱤ ᱛᱮ ᱟᱵᱚ ᱵᱚᱱ ᱠᱚᱢ ᱜᱮᱭᱟ, ᱚᱱᱟᱛᱮ ᱟᱵᱚᱨᱮᱱ ᱜᱤᱫᱽᱨᱟᱹ ᱵᱟᱵᱚᱱ ᱯᱟᱲᱦᱟᱣ ᱦᱚᱪᱚ ᱫᱟᱲᱮᱭᱟᱠᱚ ᱠᱟᱱᱟ᱾ ᱟᱨ ᱡᱩᱫᱤ ᱵᱟᱵᱚᱱ ᱯᱟᱲᱦᱟᱣ ᱠᱚᱣᱟ, ᱛᱚ ᱱᱚᱰᱮ ᱫᱚ ᱫᱟᱲᱮ ᱨᱮᱱᱟᱜ ᱠᱟᱹᱢᱤ ᱫᱚ ᱵᱟᱝ ᱠᱟᱱᱟ, ᱯᱟᱲᱦᱟᱣ ᱨᱮᱱᱟᱜ ᱠᱟᱹᱢᱤ ᱠᱟᱱᱟ᱾ ᱛᱚ ᱵᱟᱵᱚᱱ ᱯᱟᱲᱦᱟᱣ ᱦᱚᱪᱚ ᱫᱟᱲᱮᱭᱟᱠᱚ ᱠᱟᱱᱟ, ᱩᱱᱟᱹᱜ ᱫᱷᱟᱹᱵᱤᱡ ᱱᱮᱛᱟᱨ ᱢᱟ ᱠᱳᱣᱟᱞᱤᱯᱷᱤᱠᱮᱥᱚᱱ ᱠᱚ ᱰᱷᱮᱨ ᱤᱫᱤᱭᱟ, ᱡᱟᱦᱟᱸᱴᱟᱜ ᱱᱚᱠᱨᱤ ᱢᱮᱴᱨᱤᱠ ᱯᱟᱥ ᱛᱮᱢ ᱧᱟᱢ ᱠᱮᱫ, ᱱᱤᱛ BA ᱯᱟᱥ ᱛᱮᱦᱚᱸ ᱵᱟᱢ ᱧᱟᱢᱮᱜᱼᱟ᱾ ᱟᱫᱚ ᱚᱱᱮ ᱚᱱᱠᱟ ᱩᱱᱠᱩ ᱫᱚ ᱟᱹᱰᱤ ᱰᱷᱮᱨ ᱠᱚ ᱯᱟᱲᱦᱟᱜ ᱠᱟᱱᱟ, ᱟᱵᱚ ᱫᱚ ᱠᱚᱢ ᱵᱚ ᱯᱟᱲᱦᱟᱜ ᱠᱟᱱᱟ᱾ ᱛᱚ ᱚᱱᱟ ᱱᱚᱠᱨᱤ ᱨᱮ ᱩᱱᱠᱩ ᱜᱮᱠᱚ ᱵᱚᱞᱚᱜᱼᱟ, ᱟᱵᱚ ᱫᱚ ᱵᱟᱵᱚᱱ ᱵᱚᱞᱚᱜᱼᱟ᱾ ᱵᱷᱟᱞᱮ ᱥᱮ 50% ᱨᱤᱡᱟᱨᱵᱷᱮᱥᱚᱱ ᱦᱩᱭ ᱦᱚᱪᱚᱱᱟᱜ ᱥᱮ, ᱟᱫᱚ 50% ᱨᱤᱡᱟᱨᱵᱷᱮᱥᱚᱱ ᱦᱩᱭᱩᱜ ᱠᱟᱱᱟ, 50%, 50 ᱠᱮ 50 ᱥᱤᱴ ᱨᱮ ᱩᱱᱠᱩ ᱠᱚ ᱵᱚᱞᱚᱜᱼᱟ, ᱟᱵᱚ ᱩᱱᱠᱩ ᱰᱷᱮᱠᱟ ᱩᱰᱩᱠ ᱪᱟᱵᱟ ᱵᱚᱱ ᱠᱚ᱾ ᱪᱮᱫᱟᱜ ᱥᱮ ᱡᱟᱦᱟᱸ ᱛᱤᱱᱟᱹᱜ ᱥᱤᱴ ᱛᱟᱦᱮᱱ ᱠᱟᱱᱟ, ᱩᱱᱟᱹᱜ ᱫᱚ ᱦᱚᱲ ᱫᱚ ᱵᱟᱹᱱᱩᱜ ᱵᱚᱱᱟ ᱥᱮ᱾ ᱡᱩᱫᱤ 50ᱴᱤ ᱥᱤᱴ ᱢᱮᱱᱟᱜ ᱵᱚᱱᱟ, ᱛᱚ ᱱᱚᱣᱟ ᱡᱷᱟᱲᱠᱷᱚᱸᱰ ᱨᱮ ᱛᱤᱱᱟᱹᱜ, ᱠᱚᱢ ᱥᱮ ᱠᱚᱢ 50 ᱞᱟᱠᱷ ᱦᱚᱲ ᱢᱮᱱᱟᱜ ᱵᱚᱱᱟ᱾ 50ᱴᱤ ᱥᱤᱴ ᱨᱮ 50 ᱞᱟᱠᱷ ᱦᱚᱲ, ᱟᱨ ᱩᱱᱠᱩ ᱢᱮᱱᱟᱜ ᱠᱚᱣᱟ 10 ᱞᱟᱠᱷ᱾ ᱛᱚ ᱟᱵᱚ ᱢᱟᱠᱚ ᱥᱚᱵ ᱠᱚ ᱴᱷᱮᱠᱟ ᱩᱰᱩᱠ ᱪᱟᱵᱚᱱᱟ᱾ ᱛᱚ ᱱᱚᱜᱼᱚ ᱱᱤᱭᱟᱹ ᱨᱮ ᱟᱵᱚᱣᱟᱜ ᱢᱟᱱᱮ ᱟᱹᱰᱤ ᱢᱟᱨᱟᱝ ᱞᱚᱥ ᱦᱩᱭᱩᱜᱼᱟ᱾ ᱪᱮᱫᱟᱜ ᱥᱮ ᱵᱟᱲᱟᱭ ᱜᱮᱭᱟᱵᱚᱱ, ᱡᱩᱫᱤ ᱢᱤᱫᱴᱮᱱ ᱜᱩᱰᱩ ᱵᱷᱩᱜᱟᱹᱜ, ᱟᱵᱚ ᱫᱚ ᱜᱩᱰᱩ ᱵᱷᱩᱜᱟᱹᱜ ᱫᱚ ᱥᱮᱯᱟᱨᱮᱴ ᱜᱮᱭᱟ, ᱡᱩᱫᱟᱹ ᱠᱚ ᱮᱢ ᱠᱟᱜ ᱠᱚᱣᱟ᱾ ᱟᱵᱚ ᱫᱚ ᱢᱟᱞᱤᱠ ᱜᱮ ᱜᱩᱰᱩ ᱠᱟᱱᱟ ᱵᱚ᱾ ᱜᱩᱰᱩ ᱠᱚ ᱮᱢ ᱠᱟᱜ ᱵᱚᱱᱟ ᱢᱤᱫᱴᱮᱱ ᱵᱷᱩᱜᱟᱹᱜ, ᱱᱚᱣᱟ ᱨᱮ ᱛᱟᱦᱮᱱ ᱯᱮ ᱟᱯᱮ ᱫᱚ, ᱟᱨ ᱚᱸᱰᱮ ᱜᱮ ᱩᱱᱤ ᱟᱭᱟᱝ ᱵᱤᱧ ᱠᱚᱢ ᱛᱟᱹᱛᱩ, ᱟᱢ ᱦᱚᱸ ᱱᱚᱣᱟ ᱨᱮᱜᱮ ᱵᱚᱞᱚᱜ ᱢᱮ᱾ ᱛᱚ ᱚᱸᱰᱮ ᱪᱮᱫ ᱪᱤᱠᱟ? ᱚᱴᱳᱢᱮᱴᱤᱠ ᱠᱟᱱᱟ ᱵᱚᱞᱮ ᱩᱱᱤ ᱟᱭᱟᱝ ᱵᱤᱧ ᱫᱚ ᱩᱱᱤ ᱫᱚ ᱜᱩᱰᱩ ᱫᱚᱭ ᱡᱚᱢᱮᱭᱟ ᱟᱨ ᱠᱷᱟᱡ ᱞᱟᱜᱟ ᱩᱰᱩᱠᱮᱭᱟ᱾ ᱛᱚ ᱚᱱᱮ ᱚᱱᱠᱟ ᱩᱱᱠᱩ ᱫᱚ ᱟᱭᱟᱝ ᱵᱤᱧ ᱠᱟᱱᱟ ᱠᱚ, ᱟᱵᱚ ᱠᱚ ᱞᱟᱜᱟ ᱩᱰᱩᱠ ᱫᱟᱲᱮᱭᱟᱵᱚᱱᱟ᱾ ᱢᱮᱱᱠᱷᱟᱱ ᱮᱱᱛᱮ ᱨᱮᱦᱚᱸ ᱪᱮᱫᱟᱜ ᱥᱮ ᱱᱤᱛᱚᱜ ᱟᱹᱰᱤ ᱜᱟᱱ ᱟᱱᱫᱳᱞᱚᱱ ᱪᱟᱞᱟᱜ ᱠᱟᱱ ᱛᱟᱠᱚᱣᱟ, ᱛᱚ ᱠᱚᱢᱡᱳᱨ ᱫᱚ ᱵᱟᱵᱚᱱ ᱵᱩᱡᱷᱟᱹᱜᱼᱟ᱾ ᱱᱤᱛᱚᱜ ᱫᱚ ᱮᱴᱟᱜ ᱠᱚᱦᱚᱸ ᱮᱥᱴᱤ ᱨᱮᱠᱚ ᱵᱚᱞᱚ ᱟᱠᱟᱱ ᱜᱮᱭᱟ, ᱚᱱᱟᱛᱮ ᱟᱵᱚ ᱵᱚᱱ ᱜᱚᱴᱟᱭ ᱢᱟ ᱟᱨ ᱢᱚᱱᱮ ᱵᱚᱱ ᱩᱨᱤᱡ ᱢᱟ ᱡᱮ ᱩᱱᱠᱩ ᱠᱚ ᱵᱚᱞᱚᱜ ᱨᱮᱦᱚᱸ ᱥᱮ ᱡᱟᱦᱟᱸᱭ ᱮᱴᱟᱜ ᱠᱚᱠᱚ ᱵᱚᱞᱚᱜ ᱨᱮᱦᱚᱸ ᱵᱚᱞᱮ ᱟᱵᱚ ᱟᱵᱚᱨᱮᱱ ᱜᱤᱫᱽᱨᱟᱹ ᱵᱚᱱ ᱯᱟᱲᱦᱟᱣ ᱦᱚᱪᱚ ᱠᱚᱣᱟ ᱟᱨ ᱞᱟᱦᱟ ᱨᱮ ᱵᱚᱱ ᱪᱟᱞᱟᱜᱼᱟ᱾ ᱛᱚ ᱫᱚᱥᱟᱨᱟᱜ ᱠᱟᱛᱷᱟ ᱟᱵᱚ ᱵᱚᱱ ᱧᱮᱞᱟ ᱡᱮ ᱱᱚᱣᱟ ᱡᱟᱦᱟᱸ ᱱᱤᱛᱚᱜ ᱢᱩᱠᱷᱤᱭᱟᱹ ᱠᱚᱨᱮ ᱵᱚᱱ ᱡᱤᱛᱟᱹᱜ ᱠᱟᱱᱟ, ᱟᱯᱮ ᱥᱮᱫ ᱫᱚ ᱵᱚᱞᱮ ᱩᱱᱤ ᱫᱚ ᱨᱤᱡᱟᱨᱵᱷᱮᱥᱚᱱ ᱫᱚ ᱢᱮᱱᱟᱜᱼᱟ ᱥᱮ ᱵᱟᱝ ᱵᱟᱹᱧ ᱵᱟᱲᱟᱭᱟ, ᱢᱮᱱᱠᱷᱟᱱ ᱟᱞᱮ ᱥᱮᱫ ᱫᱚ ᱢᱟᱱᱮ 100% ᱨᱤᱡᱟᱨᱵᱷᱮᱥᱚᱱ ᱢᱮᱱᱟᱜᱼᱟ ᱢᱩᱠᱷᱤᱭᱟᱹ ᱞᱟᱹᱜᱤᱫ ᱛᱮ᱾ ᱱᱚᱛᱮ ᱪᱮᱫ ᱞᱮᱠᱟ ᱢᱮᱱᱟᱜᱼᱟ? ᱦᱮᱸ, ᱱᱚᱛᱮ ᱫᱚ ᱯᱟᱥᱮᱡ ᱡᱟᱦᱟᱸᱴᱟᱜ ᱟᱹᱛᱩ ᱨᱮ ᱡᱟᱦᱟᱸᱴᱟᱜ ᱡᱚᱱᱥᱚᱝᱠᱷᱟ ᱵᱮᱥᱤ ᱢᱮᱱᱟᱜ ᱯᱮᱭᱟ ᱮᱥᱴᱤ, ᱚᱸᱰᱮ ᱫᱚ ᱮᱥᱴᱤ ᱟᱜ ᱨᱤᱡᱟᱨᱵᱷᱮᱥᱚᱱ ᱢᱮᱱᱟᱜᱼᱟ᱾ ᱛᱚ ᱚᱸᱰᱮ ᱦᱚᱸ ᱪᱮᱫ ᱞᱮᱠᱟ ᱡᱮ ᱚᱸᱰᱮ ᱩᱱᱠᱩ ᱠᱚ ᱛᱤᱸᱜᱩᱜᱼᱟ ᱟᱨ ᱩᱱᱠᱩ ᱠᱚ ᱛᱤᱸᱜᱩ ᱞᱮᱱᱠᱷᱟᱱ ᱩᱱᱠᱩ ᱠᱚ ᱡᱤᱛᱟᱹᱜᱼᱟ᱾ ᱪᱮᱫᱟᱜ ᱥᱮ ᱱᱤᱛᱚᱜ ᱟᱭᱢᱟ ᱧᱮᱞ ᱠᱟᱱᱟ, ᱟᱞᱮ ᱫᱩᱢᱠᱟ ᱯᱟᱦᱴᱟ ᱨᱮ, ᱡᱟᱢᱛᱟᱲᱟ ᱯᱟᱦᱴᱟ ᱨᱮ ᱱᱚᱝᱠᱟ ᱧᱮᱞ ᱠᱟᱱᱟ, ᱡᱟᱦᱟᱸᱴᱟᱜ ᱥᱤᱴ ᱨᱮ ᱩᱱᱠᱩ ᱠᱚ ᱢᱮᱱᱮᱫ ᱛᱟᱦᱮᱸᱫ, ᱫᱚᱢᱮ ᱠᱚ ᱦᱤᱥᱠᱟᱹ ᱟᱞᱮ ᱠᱟᱱ ᱛᱟᱦᱮᱸᱫ ᱡᱮ ᱱᱩᱠᱩ ᱠᱚ ᱡᱤᱛᱟᱹᱜ ᱠᱟᱱᱟ, ᱱᱩᱠᱩ ᱜᱮ ᱢᱩᱠᱷᱤᱭᱟᱹ ᱨᱮᱠᱚ ᱡᱤᱛᱟᱹᱜ ᱠᱟᱱᱟ᱾ ᱪᱤᱠᱟ ᱠᱮᱫ ᱠᱚ ᱚᱸᱰᱮ ᱢᱤᱫ ᱵᱟᱨ ᱵᱟᱝᱜᱟᱞᱤ ᱠᱚᱲᱟ ᱟᱨ ᱢᱤᱫ ᱵᱟᱨ ᱢᱩᱥᱞᱟᱹ ᱠᱚᱲᱟ ᱪᱤᱠᱟ ᱠᱮᱫᱟ ᱠᱚ, ᱟᱹᱫᱤᱵᱟᱹᱥᱤ ᱠᱩᱲᱤ ᱜᱤᱫᱽᱨᱟᱹ ᱠᱚ ᱵᱟᱯᱞᱟ ᱠᱮᱫ ᱠᱚᱣᱟ᱾ ᱵᱟᱯᱞᱟ ᱠᱮᱫ ᱠᱷᱟᱡ ᱠᱚ, ᱟᱨ ᱥᱚᱨᱠᱟᱨ ᱪᱮᱫ ᱮ ᱢᱮᱱᱫᱟ? ᱥᱚᱨᱠᱟᱨ ᱮ ᱢᱮᱱᱫᱟ ᱡᱮ ᱟᱢ ᱫᱚ ᱡᱚᱱᱚᱢ ᱱᱟᱢ ᱡᱟᱦᱟᱸ ᱡᱟᱹᱛᱤ ᱨᱮ, ᱟᱢ ᱫᱚ ᱯᱩᱨᱟᱹ ᱡᱤᱵᱚᱱ ᱵᱷᱳᱨ ᱟᱢ ᱫᱚ ᱚᱱᱟ ᱡᱟᱹᱛᱤ ᱨᱮᱜᱮᱢ ᱛᱟᱦᱮᱱᱟ᱾ ᱢᱟᱱᱮ ᱡᱟᱹᱛᱤ ᱫᱚ ᱵᱟᱝ ᱵᱚᱫᱚᱞᱚᱜ ᱛᱟᱢᱟ, ᱫᱷᱚᱨᱚᱢ ᱵᱚᱞᱮ ᱵᱚᱫᱚᱞ ᱫᱟᱲᱮᱭᱟᱜ ᱛᱟᱢᱟ, ᱢᱮᱱᱠᱷᱟᱱ ᱡᱟᱹᱛᱤ ᱫᱚ ᱵᱟᱝ ᱵᱚᱫᱚᱞᱚᱜ ᱛᱟᱢᱟ᱾ ᱛᱚ ᱚᱱᱟ ᱠᱷᱟᱹᱛᱤᱨ ᱛᱮ ᱩᱱᱠᱩ ᱚᱱᱟ ᱨᱮᱱᱟᱜ ᱞᱟᱵᱷ ᱠᱚ ᱧᱟᱢ ᱮᱫᱟ ᱟᱨ ᱠᱚ ᱛᱤᱸᱜᱩᱱ ᱠᱟᱱᱟ᱾ ᱢᱮᱱᱠᱷᱟᱱ ᱩᱱᱠᱩ ᱠᱩᱲᱤ ᱜᱤᱫᱽᱨᱟᱹᱣᱟᱜ ᱥᱚᱪ ᱱᱚᱰᱮ ᱧᱮᱞ ᱛᱟᱠᱚ ᱯᱮ, ᱛᱤᱱᱟᱹᱜ ᱜᱟᱱᱫᱟ ᱢᱮᱱᱟᱜ ᱛᱟᱠᱚᱣᱟ ᱥᱮ ᱛᱤᱱᱟᱹᱜ ᱜᱩᱨᱤᱡ ᱯᱮᱨᱮᱡ ᱟᱠᱟᱱ ᱛᱟᱠᱚᱣᱟ, ᱡᱮ ᱟᱢᱮᱢ ᱢᱮᱱᱮᱫᱼᱟ ᱡᱮ ᱤᱧ ᱫᱚ ᱮᱥᱴᱤ ᱠᱟᱹᱱᱟᱹᱧ ᱟᱨᱮᱢ ᱛᱤᱸᱜᱩᱭᱮᱱᱟ, ᱫᱤᱠᱩᱣᱟᱜ ᱯᱚᱨᱤᱵᱟᱨ ᱨᱮ ᱪᱟᱞᱟᱣ ᱠᱟᱛᱮᱢ ᱛᱤᱸᱜᱩᱭᱮᱱᱟ, ᱢᱮᱱᱠᱷᱟᱱ ᱚᱱᱟ ᱨᱮᱱᱟᱜ ᱞᱟᱵᱷ ᱫᱚ ᱚᱠᱚᱭ ᱡᱚᱢ ᱮᱫᱟ? ᱮᱥᱴᱤ ᱞᱟᱹᱜᱤᱫ ᱨᱤᱡᱟᱨᱵᱷᱮᱥᱚᱱ ᱠᱚ ᱮᱢ ᱠᱟᱜ ᱵᱚᱱᱟ, ᱥᱟᱱᱛᱟᱲ ᱞᱟᱹᱜᱤᱫ᱾ ᱟᱢ ᱡᱩᱫᱤᱢ ᱡᱤᱛᱟᱹᱣ ᱮᱱᱟ, ᱛᱚ ᱚᱱᱟ ᱨᱮᱱᱟᱜ ᱞᱟᱵᱷ ᱚᱠᱚᱭ ᱡᱚᱢ ᱮᱫᱟ? ᱫᱤᱠᱩ ᱯᱚᱨᱤᱵᱟᱨ ᱠᱚ ᱡᱚᱢ ᱮᱫᱟ ᱥᱮ ᱵᱟᱝ? ᱩᱱᱠᱩ ᱠᱚ ᱡᱚᱢ ᱮᱫᱟ, ᱩᱱᱠᱩ ᱜᱮᱛᱚ ᱟᱢᱮᱢ ᱮᱢᱟ ᱠᱚᱣᱟ᱾ ᱟᱢᱟᱜ ᱚᱲᱟᱜ ᱨᱮᱱ ᱛᱚ ᱩᱱᱠᱩ ᱫᱚ ᱵᱟᱢ ᱮᱢᱟ ᱠᱚᱣᱟ᱾ ᱟᱨ ᱟᱵᱚᱣᱟᱜ ᱢᱟ ᱱᱤᱭᱚᱢ ᱢᱮᱱᱟᱜᱼᱟ ᱡᱮ ᱡᱟᱦᱟᱸᱭ ᱫᱤᱠᱩ ᱴᱷᱮᱱ ᱠᱚ ᱡᱟᱶᱟᱭ ᱞᱮᱱᱠᱷᱟᱱ ᱵᱚ ᱵᱷᱟᱸᱰᱟᱱ ᱩᱰᱩᱠᱮᱫ ᱠᱚᱣᱟ᱾ ᱛᱚ ᱚᱱᱮ ᱚᱱᱠᱟ ᱠᱟᱛᱮ ᱩᱱᱠᱩ ᱟᱵᱚᱣᱟᱜ ᱡᱟᱦᱟᱸ ᱨᱤᱡᱟᱨᱵᱷᱮᱥᱚᱱ ᱥᱤᱴ ᱨᱮ ᱥᱟᱱᱟᱢ ᱜᱮ ᱩᱱᱠᱩ ᱠᱚ ᱡᱤᱛᱟᱹᱜᱼᱟ᱾ ᱱᱤᱛ ᱢᱟ ᱟᱞᱮ ᱥᱟᱱᱛᱟᱲ ᱯᱟᱨᱜᱟᱱᱟ ᱠᱚᱢ ᱥᱮ ᱠᱚᱢ 150 ᱴᱤ ᱢᱩᱠᱷᱤᱭᱟᱹ ᱢᱮᱱᱟᱜ ᱠᱚᱣᱟ ᱮᱴᱟᱜ ᱡᱟᱹᱛ᱾ ᱟᱵᱚᱣᱟᱜ ᱥᱤᱴ ᱠᱷᱚᱱ 150 ᱴᱤ ᱠᱷᱚᱱ ᱵᱮᱥᱤ ᱠᱚ ᱦᱩᱭᱩᱜᱼᱟ᱾ ᱢᱩᱥᱞᱟᱹ ᱢᱮᱱᱟᱜ ᱠᱚᱣᱟ, ᱟᱨ ᱠᱷᱟᱡ ᱱᱩᱠᱩ ᱵᱟᱝᱜᱟᱞᱤ ᱢᱮᱱᱟᱜ ᱠᱚᱣᱟ, ᱟᱨ ᱠᱷᱟᱡ ᱢᱟᱦᱟᱛᱚ ᱢᱮᱱᱟᱜ ᱠᱚᱣᱟ, ᱡᱟᱦᱟᱸᱭ ᱜᱮ᱾ ᱟᱫᱚ ᱱᱤᱛᱚᱜ ᱢᱟ ᱪᱤᱠᱟᱹᱭᱮᱱᱟ, ᱟᱠᱚ ᱜᱮ ᱮᱥᱴᱤ ᱠᱚ ᱵᱮᱱᱟᱜ ᱠᱟᱱᱟ᱾ ᱟᱠᱚ ᱜᱮ ᱮᱥᱴᱤ ᱠᱚ ᱵᱮᱱᱟᱜ ᱠᱷᱟᱱ ᱟᱠᱚ ᱠᱚ ᱛᱤᱸᱜᱩᱜᱼᱟ, ᱛᱚ ᱟᱵᱚ ᱫᱚ ᱵᱟᱵᱚᱱ ᱴᱤᱠᱟᱹᱜᱼᱟ, ᱚᱸᱰᱮ ᱫᱚ ᱵᱟᱵᱚᱱ ᱡᱤᱛᱟᱹᱣ ᱫᱟᱲᱮᱭᱟᱜᱼᱟ᱾ ᱟᱨ ᱛᱮᱥᱟᱨ ᱞᱚᱥ ᱫᱚ ᱱᱚᱣᱟ ᱦᱩᱭᱩᱜ ᱠᱟᱱᱟ, ᱡᱮᱥᱮ ᱱᱚᱣᱟ ᱮᱢᱯᱤ ᱮᱢᱮᱞᱮ ᱨᱮᱦᱚᱸ, ᱮᱢᱯᱤ ᱮᱢᱮᱞᱮ ᱨᱮᱦᱚᱸ ᱡᱟᱦᱟᱸ ᱠᱚᱨᱮ ᱱᱤᱛᱚᱜ ᱡᱮᱥᱮ ᱦᱮᱢᱚᱱᱛ ᱥᱚᱨᱮᱱᱮ ᱢᱮᱱᱮᱫ ᱜᱮᱭᱟ, ᱦᱮᱢᱚᱱᱛ ᱥᱚᱨᱮᱱ ᱦᱟᱱᱟ ᱫᱚᱢ ᱡᱚᱠᱷᱚᱱ ᱠᱩᱲᱢᱤ ᱟᱨ ᱛᱮᱞᱤ ᱠᱚ ᱢᱟᱝ ᱞᱮᱫᱟ, ᱛᱚ ᱩᱱᱨᱮ ᱚᱱᱟᱨᱮ ᱩᱱᱠᱩᱣᱟᱜ ᱡᱟᱦᱟᱸ ᱢᱟᱝ ᱯᱟᱛᱨᱚ ᱛᱟᱦᱮᱸ ᱠᱟᱱᱟ, ᱚᱱᱟᱨᱮ ᱥᱤᱜᱽᱱᱮᱪᱟᱨ ᱞᱮᱫᱟ᱾ ᱢᱮᱱᱠᱷᱟᱱ ᱩᱱᱤ ᱱᱚᱣᱟ ᱵᱟᱭ ᱵᱩᱡᱷᱟᱹᱣ ᱮᱫᱟ ᱡᱮ ᱤᱧ ᱡᱟᱦᱟᱸ ᱵᱟᱨᱦᱮᱴ ᱠᱷᱚᱱ ᱤᱧ ᱛᱤᱸᱜᱩᱱ ᱠᱟᱱᱟ, ᱵᱟᱨᱦᱮᱴ ᱠᱷᱚᱱ ᱤᱧ ᱮᱥᱴᱤ ᱠᱟᱹᱱᱟᱹᱧ, ᱚᱱᱟᱛᱤᱧ ᱛᱤᱸᱜᱩᱱ ᱠᱟᱱᱟ᱾ ᱡᱩᱫᱤ ᱚᱸᱰᱮ ᱫᱤᱠᱩᱭ ᱛᱤᱸᱜᱩ ᱫᱟᱲᱮᱭᱟᱜ ᱠᱷᱟᱡ, ᱢᱤᱫᱴᱮᱱ ᱢᱟᱛᱚᱭ ᱛᱤᱸᱜᱩ ᱫᱟᱲᱮᱭᱟᱜ ᱠᱷᱟᱡ, ᱤᱧ ᱡᱤᱛᱟᱹᱜᱼᱟ? ᱵᱟᱹᱧ ᱡᱤᱛᱟᱹᱜᱼᱟ᱾ ᱛᱚᱵᱮ ᱟᱢ ᱡᱚᱠᱷᱚᱱ ᱚᱱᱟᱢ ᱵᱩᱡᱷᱟᱹᱣ ᱮᱫᱟ, ᱛᱚᱵᱮ ᱪᱮᱫᱟᱜ ᱩᱱᱠᱩᱢ ᱚᱞ ᱟᱠᱚ ᱠᱟᱱᱟ? ᱟᱨ ᱡᱩᱫᱤ ᱵᱟᱢ ᱵᱩᱡᱷᱟᱹᱣ ᱮᱫᱟ, ᱛᱚ ᱟᱢᱟᱜ ᱵᱚᱦᱚᱜ ᱨᱮᱫᱚ ᱜᱩᱨᱤᱡ ᱜᱮ ᱢᱮᱱᱟᱜᱼᱟ, ᱪᱮᱫ ᱜᱮ ᱵᱩᱫᱽᱫᱷᱤ ᱵᱟᱹᱱᱩᱜ ᱛᱟᱢᱟ᱾ ᱤᱱᱟᱹ ᱦᱚᱸ ᱟᱢ ᱵᱟᱢ ᱠᱷᱟᱴᱟᱣ ᱫᱟᱲᱮᱭᱟᱜ ᱠᱟᱱᱟ ᱡᱮ ᱤᱧᱟᱹᱜ ᱡᱟᱦᱟᱸ ᱛᱷᱟᱹᱨᱤ ᱫᱟᱠᱟ, ᱚᱱᱟ ᱠᱚ ᱱᱩᱠᱩ ᱠᱚ ᱪᱟᱵᱟᱭ ᱛᱤᱧ ᱞᱟᱹᱜᱤᱫ ᱦᱟᱸᱜ, ᱚᱱᱟ ᱦᱚᱸ ᱵᱟᱢ ᱦᱩᱫᱤᱥ ᱫᱟᱲᱮᱭᱟᱜ ᱠᱟᱱᱟ᱾ ᱛᱚ ᱚᱱᱠᱟ ᱠᱟᱛᱮ ᱩᱱᱤ ᱚᱞᱟᱜ ᱠᱚ ᱛᱟᱦᱮᱸᱫ᱾ ᱛᱚ ᱱᱚᱝᱠᱟ ᱡᱮᱥᱮ ᱫᱩᱢᱠᱟ ᱨᱮᱦᱚᱸᱭ ᱛᱤᱸᱜᱩᱜ ᱛᱟᱦᱮᱱᱟ ᱩᱱᱤ, ᱫᱩᱢᱠᱟ ᱠᱷᱚᱱ ᱦᱚᱸ ᱡᱩᱫᱤ ᱫᱤᱠᱩ ᱢᱤᱫᱴᱮᱱ ᱛᱤᱸᱜᱩ ᱞᱮᱱᱠᱷᱟᱱ ᱚᱸᱰᱮ ᱠᱷᱚᱱ ᱦᱚᱸ ᱵᱟᱭ ᱡᱤᱛᱟᱹᱣ ᱫᱟᱲᱮᱭᱟᱜᱼᱟ᱾ ᱛᱚ ᱛᱤᱱᱟᱹᱜ ᱮᱢᱯᱤ ᱮᱢᱮᱞᱮ ᱢᱮᱱᱟᱜ ᱛᱟᱵᱚᱱᱟ, ᱢᱮᱱᱟᱜ ᱠᱚ ᱛᱟᱵᱚᱱᱟ, ᱢᱤᱫᱴᱮᱱ ᱦᱚᱸ ᱵᱟᱠᱚ ᱡᱤᱛᱟᱹᱜᱼᱟ᱾ ᱟᱨ ᱢᱤᱫᱴᱮᱱ ᱦᱚᱸ ᱵᱟᱠᱚ ᱡᱤᱛᱟᱹᱣ ᱞᱮᱱᱠᱷᱟᱱ ᱵᱟᱲᱟᱭ ᱜᱮᱭᱟ ᱯᱮ, ᱟᱵᱚ ᱢᱟ ᱡᱟᱦᱟᱸ ᱛᱤᱱᱟᱹᱜ ᱠᱚ ᱡᱤᱛᱟᱹᱣ ᱠᱟᱱ ᱛᱟᱵᱚᱱᱟ, ᱡᱟᱦᱟᱸ ᱛᱤᱱᱟᱹᱜ ᱢᱩᱠᱷᱭᱚ ᱢᱚᱱᱛᱨᱤ ᱠᱚ ᱵᱮᱱᱟᱣ ᱠᱟᱱ ᱛᱟᱵᱚᱱᱟ, ᱟᱵᱚᱨᱮᱱ ᱨᱤᱡᱟᱨᱵᱷ ᱥᱤᱴ ᱠᱷᱚᱱ ᱡᱤᱛᱟᱹᱣ ᱠᱟᱛᱮ ᱠᱚ ᱵᱮᱱᱟᱣ ᱠᱟᱱ ᱛᱟᱵᱚᱱᱟ᱾ ᱛᱚ ᱢᱩᱠᱷᱭᱚ ᱢᱚᱱᱛᱨᱤ ᱦᱚᱸ ᱵᱟᱠᱚ ᱦᱩᱭᱩᱜᱼᱟ, ᱮᱢᱯᱤ ᱮᱢᱮᱞᱮ ᱪᱤᱞᱤ ᱜᱮ ᱵᱟᱠᱚ ᱦᱩᱭᱩᱜᱼᱟ᱾ ᱛᱚᱠᱷᱚᱱ ᱪᱮᱫ ᱪᱤᱠᱟ? ᱟᱵᱚᱣᱟᱜ ᱠᱟᱛᱷᱟ ᱱᱚᱰᱮ ᱡᱟᱦᱟᱱᱟᱜ ᱵᱚᱱ ᱨᱚᱲᱟ, ᱪᱤᱞᱤ ᱦᱚᱸ ᱦᱟᱸᱰᱮ ᱫᱷᱟᱹᱵᱤᱡ ᱵᱟᱠᱚ ᱤᱫᱤᱭᱟ᱾ ᱫᱷᱟᱴ, ᱤᱱ ᱞᱳᱜ ᱠᱟ ᱵᱟᱛ ᱠᱚᱱ ᱞᱮ ᱡᱟᱛᱟ ᱦᱟᱭ, ᱥᱮ ᱪᱮᱫ? ᱟᱨ ᱱᱤᱛ ᱦᱚᱸ ᱮᱥᱮ ᱱᱩᱠᱩ ᱢᱟᱦᱟᱛᱚ ᱠᱚ ᱢᱮᱱᱮᱫ ᱜᱮᱭᱟ, ᱱᱤᱛ ᱟᱯᱮ ᱵᱷᱟᱭ ᱵᱷᱟᱭ ᱠᱟᱱᱟᱞᱮ, ᱢᱮᱱᱠᱷᱟᱱ ᱵᱷᱟᱭ ᱵᱷᱟᱭ ᱫᱚ ᱱᱚᱣᱟ ᱫᱚ ᱢᱮᱱᱮᱫ ᱠᱚ ᱪᱮᱛᱟᱱ ᱨᱮ, ᱢᱮᱱᱮᱫ ᱠᱚ ᱦᱟᱢ ᱞᱳᱜ ᱡᱚ ᱦᱟᱭ, हम लोग रिजर्वेशन के लिए आंदोलन नहीं कर रहे हैं, अपना हक अधिकार के लिए आंदोलन कर रहे हैं। अगर आप हक अधिकार के लिए आंदोलन कर रहे हैं, तो पहले से क्यों नहीं आंदोलन कर रहे थे? पहले से कुछ नहीं कर रहे थे। जब आदिवासी को रिजर्वेशन मिलने लगा, झारखंड अलग राज्य बन गया, तो अभी आप रिजर्वेशन के लिए आंदोलन कर रहे हैं। ᱟᱨ ᱫᱚᱥᱨᱟ ᱠᱟᱛᱷᱟ ᱱᱚᱣᱟ ᱠᱟᱱᱟ, ᱢᱟᱱᱮ ᱠᱤ ᱟᱵᱚ ᱫᱚ ᱩᱱᱠᱩ ᱠᱚ ᱢᱮᱱᱮᱫᱼᱟ ᱡᱮ ᱨᱤᱡᱟᱨᱵᱷᱮᱥᱚᱱ ᱵᱟᱞᱮ ᱧᱟᱢᱮᱫ ᱛᱮ ᱟᱞᱮᱭᱟᱜ ᱯᱨᱳᱜᱨᱮᱥ ᱵᱟᱝ ᱦᱩᱭᱩᱜ ᱠᱟᱱᱟ, ᱪᱮᱛᱟᱱ ᱥᱮᱫ ᱵᱟᱞᱮ ᱪᱟᱞᱟᱣ ᱫᱟᱲᱮᱭᱟᱜ ᱠᱟᱱᱟ, ᱮᱢᱯᱤ ᱮᱢᱮᱞᱮ ᱥᱮ ᱡᱟᱦᱟᱱᱤᱡ ᱠᱚ ᱵᱟᱞᱮ ᱵᱮᱱᱟᱣ ᱫᱟᱲᱮᱭᱟᱜ ᱠᱟᱱᱟ᱾ ᱢᱮᱱᱠᱷᱟᱱ ᱱᱚᱣᱟ ᱫᱚ ᱜᱟᱞᱟᱛ ᱠᱟᱛᱷᱟ ᱠᱟᱱ ᱛᱟᱠᱚᱣᱟ᱾ ᱪᱮᱫᱟᱜ ᱥᱮ ᱵᱚᱱ ᱧᱮᱞᱟ, ᱱᱚᱛᱮ ᱫᱚ ᱨᱤᱡᱟᱨᱵᱷᱮᱥᱚᱱ ᱫᱚ ᱵᱟᱹᱱᱩᱜᱼᱟ ᱪᱷᱳᱴᱳᱱᱟᱜᱽᱯᱩᱨ ᱥᱮᱫ ᱫᱚ, ᱢᱮᱱᱠᱷᱟᱱ ᱪᱷᱳᱴᱳᱱᱟᱜᱽᱯᱩᱨ ᱥᱮᱫ ᱨᱮᱱᱟᱜ ᱛᱤᱱᱟᱹᱜ ᱟᱱᱨᱤᱡᱟᱨᱵᱷ ᱥᱤᱴ ᱠᱟᱱᱟ, ᱡᱟᱦᱟᱸ ᱨᱤᱡᱟᱨᱵᱷ ᱥᱤᱴ ᱵᱟᱝ ᱠᱟᱱᱟ, ᱡᱟᱦᱟᱸ ᱥᱟᱱᱟᱢ ᱫᱤᱠᱩ ᱠᱚ ᱛᱤᱸᱜᱩ ᱠᱟᱱᱟ, ᱚᱸᱰᱮ ᱱᱩᱠᱩ ᱠᱚ ᱡᱤᱛᱟᱹᱣ ᱠᱟᱱᱟ᱾ ᱵᱟᱜᱽᱢᱟᱨᱟ ᱠᱷᱚᱱ ᱵᱚᱱ ᱧᱮᱞ ᱫᱟᱲᱮᱭᱟᱜᱼᱟ ᱰᱷᱩᱞᱩ ᱢᱟᱦᱟᱛᱚ, ᱚᱱᱟ ᱦᱚᱸᱛᱚ ᱨᱤᱡᱟᱨᱵᱷ ᱥᱤᱴ ᱫᱚ ᱵᱟᱝ ᱠᱟᱱᱟ, ᱩᱱᱤ ᱦᱚᱸᱛᱚ ᱠᱩᱲᱢᱤ ᱠᱟᱱᱟᱭ, ᱪᱤᱠᱟᱹᱛᱮ ᱡᱤᱛᱟᱹᱣ ᱫᱟᱲᱮᱭᱟᱫᱟ? ᱩᱱᱠᱩ ᱫᱚ ᱯᱩᱨᱟᱹ ᱟᱨᱛᱷᱤᱠ ᱨᱩᱯ ᱛᱮ ᱢᱚᱡᱽᱵᱩᱛ ᱢᱮᱱᱟᱜ ᱠᱚᱣᱟ, ᱯᱚᱭᱥᱟ ᱴᱟᱠᱟ ᱛᱮ ᱠᱮᱴᱮᱡ ᱜᱮ ᱢᱮᱱᱟᱜ ᱠᱚᱣᱟ ᱩᱱᱠᱩ ᱫᱚ᱾ ᱧᱮᱞ ᱫᱟᱲᱮᱭᱟᱜᱼᱟ ᱵᱚ ᱥᱩᱫᱮᱥ ᱢᱟᱦᱟᱛᱚ ᱥᱤᱞᱞᱤ ᱠᱷᱚᱱ, ᱥᱤᱞᱞᱤ ᱵᱤᱫᱷᱟᱱ ᱥᱚᱵᱷᱟ ᱪᱷᱮᱛᱨᱚ ᱠᱷᱚᱱ, ᱚᱸᱰᱮ ᱠᱷᱚᱱ ᱱᱤᱛᱚᱜ ᱚᱢᱤᱛ ᱢᱟᱦᱟᱛᱚ ᱡᱤᱛᱟᱹᱣ ᱠᱟᱱᱟ ᱡᱮᱮᱢᱮᱢ ᱨᱮᱱ᱾ ᱩᱱᱠᱩ ᱨᱤᱡᱟᱨᱵᱷᱮᱥᱚᱱ ᱥᱤᱴ ᱠᱷᱚᱱ ᱠᱚ ᱡᱤᱛᱟᱹᱣ, ᱵᱮᱜᱚᱨ ᱨᱤᱡᱟᱨᱵᱷᱮᱥᱚᱱ ᱥᱤᱴ ᱠᱷᱚᱱ ᱠᱚ ᱡᱤᱛᱟᱹᱣ ᱫᱟᱲᱮᱭᱟᱜ ᱠᱟᱱᱟ, ᱡᱮᱱᱟᱨᱮᱞ ᱥᱤᱴ ᱠᱷᱚᱱ᱾ ᱛᱚ ᱩᱱᱠᱩ ᱛᱤᱱᱟᱹᱜ ᱠᱮᱴᱮᱡ ᱢᱮᱱᱟᱜ ᱠᱚᱣᱟ? ᱟᱵᱚ ᱵᱚᱱ ᱧᱮᱞ ᱫᱟᱲᱮᱭᱟᱜᱼᱟ ᱡᱟᱢᱥᱮᱫᱽᱯᱩᱨ ᱠᱷᱚᱱ ᱡᱟᱦᱟᱸ ᱮᱢᱯᱤ ᱡᱤᱛᱟᱹᱣ ᱠᱟᱱᱟ ᱵᱤᱫᱽᱭᱩᱛ ᱢᱟᱨᱟᱱ ᱢᱟᱦᱟᱛᱚ, ᱩᱱᱤ ᱦᱚᱸ ᱠᱩᱲᱢᱤ ᱠᱟᱱᱟᱭ᱾ ᱛᱚ ᱩᱱᱤ ᱵᱮᱜᱚᱨ ᱨᱤᱡᱟᱨᱵᱷᱮᱥᱚᱱ ᱥᱤᱴ ᱠᱷᱚᱱ, ᱡᱮᱱᱟᱨᱮᱞ ᱥᱤᱴ ᱠᱷᱚᱱ ᱩᱱᱤ ᱡᱤᱛᱟᱹᱣ ᱫᱟᱲᱮᱭᱟᱜ ᱠᱟᱱᱟ, ᱛᱤᱱᱟᱹᱜ ᱠᱮᱴᱮᱡ ᱢᱮᱱᱟᱜ ᱠᱚᱣᱟ᱾ ᱟᱨ ᱚᱱᱟ ᱥᱟᱶᱛᱮ ᱟᱵᱚ ᱵᱚᱱ ᱧᱮᱞ ᱫᱟᱲᱮᱭᱟᱜᱼᱟ, ᱟᱞᱮ ᱴᱷᱮᱱ ᱢᱮᱱᱟᱭᱟ ᱨᱚᱵᱤᱱᱫᱨᱚᱱᱟᱛᱷ ᱢᱟᱦᱟᱛᱚ, ᱡᱟᱦᱟᱸᱭ ᱱᱤᱛ ᱫᱚ ᱵᱤᱫᱷᱟᱱ ᱥᱚᱵᱷᱟ ᱚᱫᱷᱭᱚᱠᱥ ᱠᱚ ᱵᱮᱱᱟᱣ ᱟᱠᱟᱫᱮᱭᱟ ᱡᱷᱟᱲᱠᱷᱚᱸᱰ ᱵᱤᱫᱷᱟᱱ ᱥᱚᱵᱷᱟ ᱨᱮᱱ, ᱩᱱᱤ ᱦᱚᱸ ᱠᱩᱲᱢᱤ ᱠᱟᱱᱟᱭ᱾ ᱩᱱᱤ ᱚᱸᱰᱮ ᱠᱷᱚᱱ ᱡᱤᱛᱟᱹᱣ ᱠᱟᱱᱟᱭ ᱟᱱᱨᱤᱡᱟᱨᱵᱷ ᱥᱤᱴ ᱠᱷᱚᱱ, ᱡᱮᱱᱟᱨᱮᱞ ᱥᱤᱴ ᱠᱷᱚᱱ᱾ ᱢᱟᱱᱮ ᱛᱤᱱᱟᱹᱜ ᱠᱮᱴᱮᱡ ᱢᱮᱱᱟᱜ ᱠᱚᱣᱟ, ᱟᱨ ᱠᱚ ᱢᱮᱱᱫᱟ ᱟᱞᱮ ᱫᱚᱞᱮ ᱵᱚᱞᱮ ᱵᱟᱞᱮ ᱠᱮᱴᱮᱡᱼᱟ᱾ ᱡᱩᱫᱤ ᱩᱱᱠᱩ ᱯᱚᱭᱥᱟ ᱴᱟᱠᱟ ᱛᱮ ᱠᱮᱴᱮᱡ ᱩᱱᱟᱹᱜ ᱵᱟᱹᱱᱩᱜ ᱠᱚᱣᱟ, ᱛᱚ ᱯᱷᱤᱨ ᱩᱱᱠᱩ ᱡᱩᱢᱤᱫ ᱢᱮᱱᱟᱜ ᱛᱟᱠᱚᱣᱟ ᱟᱹᱰᱤ ᱡᱟᱹᱥᱛᱤ᱾ ᱟᱨ ᱯᱚᱭᱥᱟ ᱴᱟᱠᱟ ᱛᱮᱦᱚᱸ ᱠᱤᱥᱟᱹᱬ ᱜᱮ ᱢᱮᱱᱟᱜ ᱠᱚᱣᱟ, ᱪᱮᱫᱟᱜ ᱥᱮ ᱱᱮᱛᱟᱨ ᱫᱚ ᱚᱠᱚᱭ ᱡᱤᱛᱟᱹᱜ ᱠᱟᱱᱟ ᱵᱮᱜᱚᱨ ᱯᱚᱭᱥᱟ ᱴᱟᱠᱟ ᱛᱮ? ᱥᱟᱞᱟ ᱢᱩᱠᱷᱤᱭᱟᱹ ᱨᱮ ᱱᱤᱛᱚᱜ 5 ᱞᱟᱠᱷ 6 ᱞᱟᱠᱷ ᱠᱚ ᱠᱷᱚᱨᱪᱟᱭᱮᱫᱟ, ᱢᱩᱠᱷᱤᱭᱟᱹ ᱨᱮᱠᱚ ᱠᱷᱚᱨᱪᱟᱭᱟ 5 ᱞᱟᱠᱷ 6 ᱞᱟᱠᱷ, ᱡᱟᱦᱟᱸ ᱴᱷᱮᱱ 10 ᱞᱟᱠᱷ ᱦᱚᱸᱠᱚ ᱠᱷᱚᱨᱪᱟᱭᱮᱫᱟ᱾ ᱛᱚ ᱯᱩᱨᱟᱹ ᱠᱮᱴᱮᱡ ᱢᱮᱱᱟᱜ ᱠᱚᱣᱟ ᱩᱱᱠᱩ ᱫᱚ ᱟᱨᱛᱷᱤᱠ ᱨᱩᱯ ᱛᱮ᱾ ᱟᱨ ᱱᱚᱰᱮ ᱵᱚᱱ ᱧᱮᱞ ᱞᱮᱠᱷᱟᱡ ᱡᱮ ᱡᱟᱦᱟᱸᱭ ᱮᱥᱴᱤ ᱠᱚ ᱵᱮᱱᱟᱣᱮᱫ ᱠᱚᱣᱟ, ᱚᱱᱟ ᱨᱮᱱᱟᱜ ᱫᱚ ᱟᱭᱢᱟ ᱟᱫᱷᱟᱨ ᱢᱮᱱᱟᱜᱼᱟ᱾ ᱢᱤᱫᱴᱮᱱ ᱩᱱᱤ ᱫᱚ ᱠᱩᱪ ᱥᱤᱞᱢᱩᱡ ᱢᱟᱪᱷᱟᱭ ᱧᱮᱞᱚᱜᱼᱟ, ᱩᱱᱤ ᱢᱟᱱᱮ ᱧᱮᱞᱚᱜᱼᱟᱭ ᱢᱟᱱᱮ ᱠᱩᱪ ᱫᱟᱭᱟ ᱢᱟᱪᱷᱟᱭ ᱧᱮᱞᱚᱜᱼᱟ᱾ ᱛᱚ ᱚᱱᱠᱟ ᱫᱚ ᱩᱱᱠᱩ ᱫᱚ ᱵᱟᱠᱚ ᱧᱮᱞᱚᱜ ᱛᱟᱦᱮᱱᱟ, ᱩᱱᱠᱩ ᱫᱚ ᱫᱤᱠᱩ ᱞᱮᱠᱟ ᱠᱚ ᱧᱮᱞᱚᱜ ᱛᱟᱦᱮᱱᱟ᱾ ᱡᱮᱭᱥᱮ ᱟᱢ ᱡᱟᱦᱟᱸ ᱨᱮᱜᱮᱢ ᱪᱟᱞᱟᱜᱼᱟ, ᱮᱥᱴᱤ ᱫᱚᱢ ᱧᱮᱞ ᱴᱷᱤᱠ ᱜᱚᱫᱮᱭᱟ ᱚᱱᱠᱟ᱾ ᱟᱨ ᱢᱤᱫᱴᱮᱱ ᱡᱮ ᱩᱱᱤ ᱟᱨᱛᱷᱤᱠ ᱨᱩᱯ ᱛᱮ ᱠᱚᱢᱡᱳᱨ ᱦᱩᱭᱩᱜ ᱪᱟᱭ, ᱩᱱᱠᱩ ᱫᱚᱠᱚ ᱢᱮᱱᱫᱟ ᱡᱮ ᱟᱞᱮ ᱦᱚᱸ ᱛᱚ ᱮᱥᱴᱤ ᱠᱟᱱ ᱜᱮᱭᱟᱞᱮ, ᱟᱞᱮ ᱦᱚᱸ ᱥᱚᱦᱨᱟᱭ ᱞᱮ ᱢᱟᱱᱟᱣᱟ, ᱢᱮᱱ ᱫᱟᱠᱚ ᱥᱚᱦᱨᱟᱭ ᱞᱮ ᱢᱟᱱᱟᱣᱟ᱾ ᱦᱮᱸ, ᱥᱚᱦᱨᱟᱭ ᱞᱮ ᱢᱟᱱᱟᱣᱟ, ᱛᱟᱨᱯᱚᱨᱮ ᱜᱚᱴ ᱴᱟᱺᱰᱤ ᱢᱮᱱᱟᱜ ᱛᱟᱞᱮᱭᱟ, ᱛᱟᱨᱯᱚᱨᱮ ᱟᱭᱢᱟ ᱠᱤᱪᱷᱩ ᱠᱚ ᱢᱮᱱᱫᱟ᱾ ᱦᱮᱸ, ᱛᱟᱨᱯᱚᱨᱮ ᱪᱮᱫ ᱠᱚᱪᱚ ᱟᱭᱢᱟ ᱠᱤᱪᱷᱩ ᱠᱚ ᱢᱮᱱᱫᱟ ᱡᱮ ᱱᱚᱣᱟ ᱠᱚᱞᱮ ᱢᱟᱱᱟᱣᱟ, ᱟᱞᱮ ᱦᱚᱸᱞᱮ ᱮᱥᱴᱤ ᱠᱟᱱ ᱜᱮᱭᱟ᱾ ᱢᱮᱱᱠᱷᱟᱱ ᱚᱱᱟ ᱫᱚ ᱢᱤᱫᱴᱮᱱ ᱜᱩᱱ ᱯᱩᱨᱟᱹᱣ ᱞᱮᱠᱷᱟᱡ ᱫᱚ ᱮᱥᱴᱤ ᱫᱚ ᱵᱟᱢ ᱵᱮᱱᱟᱜᱼᱟ᱾ ᱥᱟᱱᱟᱢ ᱜᱩᱱ ᱯᱩᱨᱟᱹᱣ ᱦᱩᱭᱩᱜ ᱛᱟᱢᱟ, ᱯᱟᱸᱪᱴᱤ ᱜᱩᱱ ᱢᱮᱱᱟᱜᱼᱟ᱾ ᱟᱨᱛᱷᱤᱠ ᱨᱩᱯ ᱛᱮ ᱠᱚᱢᱡᱳᱨ ᱦᱚᱸ ᱦᱩᱭᱩᱜ ᱪᱟᱭ᱾ ᱛᱚ ᱱᱚᱜᱼᱚ ᱱᱤᱭᱟᱹ ᱦᱩᱭᱱᱟ, ᱱᱚᱣᱟ ᱞᱚᱥ ᱦᱩᱭᱱᱟ᱾ ᱛᱟᱨᱯᱚᱨᱮ ᱱᱤᱛᱚᱜ ᱡᱮᱥᱮ ᱟᱵᱚ ᱵᱚᱱ ᱢᱮᱱᱫᱟ ᱡᱮ ᱥᱟᱱᱛᱟᱞᱤ ᱨᱟᱡᱽᱵᱷᱟᱥᱟ ᱵᱮᱱᱟᱜ ᱢᱟ, ᱟᱵᱚᱣᱟᱜ ᱡᱷᱟᱲᱠᱷᱚᱸᱰ ᱯᱚᱱᱚᱛ ᱨᱮ ᱟᱵᱚᱣᱟᱜ ᱥᱟᱱᱛᱟᱞᱤ ᱨᱟᱡᱽᱵᱷᱟᱥᱟ ᱵᱮᱱᱟᱜ ᱢᱟ᱾ ᱢᱟᱱᱮ ᱥᱟᱱᱛᱟᱞᱤ ᱨᱟᱡᱽᱵᱷᱟᱥᱟ ᱵᱮᱱᱟᱜ ᱨᱮᱱᱟᱜ ᱦᱚᱸ ᱟᱹᱰᱤ ᱟᱭᱢᱟ ᱦᱚᱲ ᱵᱟᱠᱚ ᱵᱟᱰᱟᱭᱟ ᱡᱮ ᱥᱟᱱᱛᱟᱞᱤ ᱨᱟᱡᱽᱵᱷᱟᱥᱟ ᱫᱚ ᱪᱮᱫ ᱠᱟᱱᱟ᱾ ᱛᱚ ᱚᱱᱟᱛᱮᱢ ᱨᱤᱭᱟᱹᱣ ᱠᱚᱣᱟ ᱡᱮ ᱫᱮᱞᱟ ᱡᱟᱢᱛᱟᱲᱟ ᱨᱮ ᱥᱮ ᱱᱚᱰᱮ ᱨᱟᱡᱽᱜᱚᱸᱡᱽ ᱨᱮ ᱥᱮ ᱫᱷᱟᱱᱵᱟᱫᱽ ᱨᱮ ᱡᱮ ᱫᱮᱞᱟ ᱚᱸᱰᱮ ᱵᱚ ᱪᱟᱞᱟᱜᱼᱟ ᱟᱱᱫᱳᱞᱚᱱ ᱞᱟᱹᱜᱤᱫ, ᱥᱟᱱᱛᱟᱞᱤ ᱨᱟᱡᱽᱵᱷᱟᱥᱟ ᱵᱚ ᱵᱮᱱᱟᱣ ᱦᱚᱪᱚᱭᱟ᱾ ᱟᱫᱚ ᱢᱟᱱᱮ ᱥᱟᱱᱛᱟᱞᱤ ᱨᱟᱡᱽᱵᱷᱟᱥᱟ ᱵᱮᱱᱟᱣ ᱠᱟᱛᱮ ᱪᱮᱫ ᱦᱩᱭᱩᱜᱼᱟ? ᱪᱤᱠᱟᱹᱭᱟᱢ, ᱡᱚᱢᱟᱢ ᱥᱮᱢ ᱪᱤᱠᱟᱹᱭᱟ? ᱪᱮᱫᱟᱜ ᱥᱮ ᱵᱟᱠᱚ ᱵᱟᱲᱟᱭᱟ᱾ ᱢᱮᱱᱠᱷᱟᱱ ᱥᱟᱱᱛᱟᱞᱤ ᱨᱟᱡᱽᱵᱷᱟᱥᱟ ᱵᱮᱱᱟᱣ ᱞᱮᱠᱷᱟᱱ ᱟᱹᱰᱤ ᱜᱟᱱ ᱯᱷᱟᱭᱫᱟ ᱢᱮᱱᱟᱜ ᱛᱟᱵᱚᱱᱟ᱾ ᱪᱮᱫ ᱞᱮᱠᱟ ᱯᱷᱟᱭᱫᱟ ᱢᱮᱱᱟᱜ ᱛᱟᱵᱚᱱᱟ? ᱱᱤᱛᱚᱜ ᱵᱚᱱ ᱪᱟᱞᱟᱜ ᱠᱟᱱᱟ ᱵᱞᱚᱠ ᱛᱮ, ᱚᱸᱰᱮ ᱵᱚᱱ ᱪᱟᱞᱟᱜ ᱠᱟᱱᱟ, ᱢᱟᱱᱮ ᱵᱟᱵᱚᱱ ᱡᱩᱛ ᱦᱚᱪᱚᱭᱮᱫᱟ, ᱠᱟᱸᱪ ᱠᱚᱸᱪ ᱵᱚᱱ ᱨᱚᱲᱟ, "ᱥᱟᱨ ᱭᱮ ᱪᱟᱦᱤᱭᱮ ᱣᱳ ᱪᱟᱦᱤᱭᱮ" ᱥᱮ ᱪᱮᱫ, ᱵᱟᱢ ᱨᱚᱲ ᱫᱟᱲᱮᱭᱟᱜ ᱠᱟᱱᱟ, ᱛᱚ ᱚᱸᱰᱮ ᱢᱮᱛᱟᱜ, "ᱫᱷᱟᱴ ᱵᱷᱟᱜᱚ ᱭᱟᱦᱟᱸ ᱥᱮ", ᱢᱮᱛᱟᱢᱟᱭ ᱥᱮ ᱵᱟᱝ? ᱢᱮᱛᱟᱢᱟ, "ᱫᱷᱟᱴ ᱵᱷᱟᱜᱚ᱾" ᱟᱨ ᱡᱩᱫᱤ ᱚᱸᱰᱮ ᱡᱩᱫᱤ ᱥᱟᱱᱛᱟᱞᱤ ᱨᱟᱡᱽᱵᱷᱟᱥᱟ ᱵᱮᱱᱟᱣ ᱞᱮᱱᱠᱷᱟᱱ ᱢᱟᱱᱮ ᱛᱤᱱᱟᱹᱜ ᱚᱯᱷᱤᱥᱟᱨ ᱢᱮᱱᱟᱜ ᱠᱚᱣᱟ, ᱥᱟᱱᱟᱢ ᱥᱟᱱᱛᱟᱞᱤ ᱵᱷᱟᱥᱟ ᱪᱮᱫ ᱞᱟᱹᱠᱛᱤ ᱠᱟᱱ ᱛᱟᱠᱚᱣᱟ᱾ ᱡᱩᱫᱤ ᱡᱟᱦᱟᱸᱭ ᱥᱟᱱᱛᱟᱞᱤ ᱵᱷᱟᱥᱟ ᱵᱟᱭ ᱵᱟᱲᱟᱭᱟ, ᱛᱚ ᱩᱱᱤ ᱫᱚ ᱚᱱᱟ ᱯᱚᱫ ᱨᱮ ᱛᱟᱦᱮᱱ ᱨᱮᱱᱟᱜ ᱚᱫᱷᱤᱠᱟᱨ ᱵᱟᱹᱱᱩᱜ ᱛᱟᱭᱟ᱾ ᱥᱟᱱᱛᱟᱞᱤ ᱵᱷᱟᱥᱟ ᱨᱟᱡᱽᱵᱷᱟᱥᱟ ᱵᱮᱱᱟᱣ ᱞᱮᱱᱠᱷᱟᱱ ᱱᱚᱣᱟ ᱟᱵᱚᱣᱟᱜ ᱞᱟᱵᱷ ᱢᱮᱱᱟᱜᱼᱟ᱾ ᱛᱚ ᱟᱵᱚ, ᱡᱩᱫᱤ ᱤᱧ ᱢᱮᱱᱫᱟ ᱡᱟᱦᱟᱸ ᱞᱮᱠᱟ ᱦᱤᱱᱫᱤ ᱛᱮᱢ ᱜᱟᱞᱢᱟᱨᱟᱣᱟ, ᱚᱱᱟ ᱠᱷᱚᱱ ᱫᱚ ᱵᱮᱥ ᱛᱮᱜᱮ ᱟᱢ ᱫᱚ ᱥᱟᱱᱛᱟᱞᱤ ᱛᱮᱫᱚᱢ ᱜᱟᱞᱢᱟᱨᱟᱣᱟ᱾ ᱡᱩᱫᱤ ᱡᱩᱫᱤ ᱚᱸᱰᱮ ᱵᱤᱰᱤᱳ ᱡᱩᱫᱤ ᱥᱟᱱᱛᱟᱲᱤ ᱛᱮ ᱨᱚᱲ ᱢᱟ, ᱛᱚ ᱛᱤᱱᱟᱹᱜ ᱢᱚᱡᱽ ᱮ ᱢᱮᱛᱟᱭᱟ, "ᱥᱟᱨ, ᱱᱚᱣᱟᱴᱟᱜ ᱠᱟᱹᱢᱤ ᱜᱚᱫ ᱠᱟᱹᱛᱤᱧ ᱢᱮᱥᱮ, ᱟᱞᱮ ᱱᱚᱣᱟ ᱫᱚ ᱱᱤᱛ ᱫᱚ ᱵᱟᱝ ᱦᱩᱭᱩᱜᱼᱟ, ᱠᱚᱴᱷᱤᱱ ᱵᱟᱝ ᱦᱩᱭᱩᱜᱼᱟ ᱢᱚᱦᱟᱥᱚᱭ, ᱱᱤᱭᱟᱹ ᱥᱮ ᱥᱟᱹᱦᱤ ᱜᱚᱫ ᱠᱟᱹᱛᱤᱧ ᱢᱮ", ᱱᱚᱝᱠᱟᱢ ᱨᱚᱲ ᱟᱭᱟ ᱠᱷᱩᱵ ᱢᱚᱡᱽ᱾ ᱟᱨ ᱦᱤᱱᱫᱤ ᱛᱮᱫᱚ ᱵᱟᱢ ᱨᱚᱲ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱟᱵᱚ ᱵᱞᱚᱠ ᱠᱷᱚᱡ ᱠᱚ ᱞᱟᱜᱟᱭᱮᱫ ᱵᱚᱱᱟ, ᱟᱭᱢᱟ ᱚᱯᱷᱤᱥ ᱠᱷᱚᱡ ᱠᱚ ᱞᱟᱜᱟᱭᱮᱫ ᱵᱚᱱᱟ, ᱚᱱᱟ ᱠᱷᱟᱹᱛᱤᱨ ᱛᱮ ᱟᱵᱚᱨᱮᱱ ᱦᱚᱲ ᱵᱞᱚᱠ ᱵᱟᱠᱚ ᱪᱟᱞᱟᱜ ᱠᱟᱱᱟ᱾ ᱧᱮᱞ ᱠᱚᱣᱟ ᱯᱮ, ᱵᱞᱚᱠ ᱡᱟᱦᱟᱸ ᱛᱤᱱᱟᱹᱜ ᱪᱟᱞᱟᱣ ᱠᱟᱛᱮ ᱠᱚᱭᱚᱜ ᱵᱟᱲᱟᱭ ᱯᱮ, ᱵᱟᱨ ᱯᱮ ᱦᱚᱲ ᱜᱮᱠᱚ ᱪᱟᱞᱟᱜᱼᱟ᱾ ᱟᱨ ᱩᱱᱠᱩ ᱦᱚᱲ ᱠᱚ ᱪᱟᱞᱟᱜᱼᱟ ᱡᱟᱦᱟᱸᱭ ᱯᱚᱭᱥᱟ ᱠᱟᱢᱟᱣ ᱣᱟᱞᱟ ᱠᱟᱱᱟ ᱠᱚ᱾ ᱦᱮᱸ, ᱚᱸᱰᱮ ᱠᱷᱚᱡ ᱡᱟᱦᱟᱱᱟᱜ ᱤᱭᱟᱹ ᱠᱮᱫ ᱜᱮ ᱡᱮ ᱚᱸᱰᱮ 10 ᱴᱟᱠᱟ ᱞᱟᱜᱟᱜᱼᱟ, ᱛᱚ ᱱᱚᱰᱮ ᱟᱢᱮ ᱞᱟᱹᱭᱟᱫ ᱢᱮ ᱜᱮ 500 ᱴᱟᱠᱟ ᱞᱟᱜᱟᱜᱼᱟ᱾ ᱚᱱᱠᱟᱱ ᱦᱚᱲ ᱜᱮ ᱟᱵᱚ ᱦᱚᱲ ᱠᱚ ᱪᱟᱞᱟᱜ ᱠᱟᱱᱟ, ᱟᱨ ᱵᱟᱠᱷᱟᱡ ᱮᱭᱥᱮ ᱦᱚᱲ ᱫᱚ ᱵᱟᱠᱚ ᱪᱟᱞᱟᱜ ᱠᱟᱱᱟ ᱟᱯᱱᱟᱨ ᱠᱟᱢ, ᱪᱮᱫᱟᱜ ᱥᱮ ᱚᱸᱰᱮ ᱠᱷᱚᱡ ᱠᱚ ᱞᱟᱜᱟᱭᱮᱫ ᱠᱚᱣᱟ᱾ ᱛᱚ ᱱᱚᱜᱼᱚ ᱱᱤᱭᱟᱹ ᱟᱹᱰᱤ ᱢᱟᱨᱟᱝ ᱥᱩᱵᱤᱫᱷᱟ ᱵᱚᱱ ᱧᱟᱢᱟ ᱥᱟᱱᱛᱟᱞᱤ ᱨᱟᱡᱽ ᱵᱷᱟᱥᱟ ᱵᱮᱱᱟᱣ ᱞᱮᱱᱠᱷᱟᱱ᱾ ᱚᱱᱟᱛᱮ ᱤᱧ ᱢᱮᱱᱟ, ᱱᱚᱰᱮ ᱡᱟᱦᱟᱸ ᱛᱤᱱᱟᱹᱜ ᱵᱚᱱ ᱱᱚᱰᱮ ᱵᱚᱱ ᱟᱸᱡᱚᱢ ᱮᱫᱟ, ᱠᱚᱢ ᱥᱮ ᱠᱚᱢ ᱱᱚᱰᱮ ᱠᱷᱚᱡ ᱪᱟᱞᱟᱣ ᱠᱟᱛᱮ ᱚᱲᱟᱜ ᱨᱮ 10ᱴᱤ ᱦᱚᱲ ᱠᱟᱛᱮ ᱚᱱᱟ ᱠᱚ ᱵᱩᱡᱷᱟᱹᱣ ᱠᱚ ᱛᱟᱵᱚᱱ ᱯᱮ᱾ ᱪᱮᱫᱟᱜ ᱥᱮ ᱟᱵᱚ ᱡᱩᱫᱤ ᱵᱚᱱ ᱵᱩᱡᱷᱟᱹᱣ ᱮᱫᱟ ᱟᱨ ᱦᱚᱲ ᱡᱩᱫᱤ ᱵᱟᱵᱚᱱ ᱵᱩᱡᱷᱟᱹᱣ ᱠᱚᱣᱟ, ᱛᱚᱵᱮ ᱫᱚ ᱢᱩᱥᱠᱤᱞ ᱜᱮᱭᱟ᱾ ᱱᱚᱣᱟ ᱡᱟᱦᱟᱸ ᱤᱧ ᱠᱟᱛᱷᱟᱧ ᱞᱟᱹᱭ ᱟᱵᱚᱱᱟ, ᱱᱚᱣᱟ ᱚᱲᱟᱜ ᱨᱮᱵᱚᱱ ᱵᱩᱡᱷᱟᱹᱣ ᱠᱚᱢᱟ᱾ ᱛᱚ ᱱᱚᱜᱼᱚ ᱱᱤᱭᱟᱹ ᱢᱤᱫᱴᱮᱱ, ᱟᱨ ᱚᱱᱟ ᱥᱟᱶᱛᱮ ᱡᱮᱢᱚᱱ ᱱᱤᱛ ᱵᱚᱱ ᱠᱷᱚᱡᱚᱜ ᱠᱟᱱᱟ ᱟᱵᱚ ᱥᱟᱨᱱᱟ ᱫᱷᱚᱨᱚᱢ ᱠᱳᱰ, ᱛᱚ ᱚᱱᱟ ᱱᱟᱥᱮᱭᱟᱜ ᱤᱧ ᱢᱟᱱᱮ ᱟᱛᱨᱟ ᱠᱮᱫ ᱛᱟᱵᱚᱱᱟᱹᱧ ᱡᱮ ᱥᱟᱱᱛᱟᱞᱤ ᱨᱟᱡᱽ ᱵᱷᱟᱥᱟ, ᱥᱟᱱᱛᱟᱞᱤ ᱨᱟᱡᱽ ᱵᱷᱟᱥᱟ ᱟᱵᱚ ᱵᱚᱱ ᱠᱷᱚᱡᱚᱜ ᱠᱟᱱᱟ, ᱢᱮᱱᱠᱷᱟᱱ ᱡᱩᱫᱤ ᱩᱱᱠᱩ ᱠᱚ ᱵᱮᱱᱟᱣ ᱮᱱᱟ ᱮᱥᱴᱤ, ᱩᱱᱠᱩ ᱡᱩᱫᱤ ᱠᱚ ᱵᱮᱱᱟᱣ ᱮᱱᱟ ᱮᱥᱴᱤ, ᱛᱚᱵᱮ ᱠᱚ ᱢᱮᱱᱟ ᱥᱟᱱᱛᱟᱞᱤ ᱨᱟᱡᱽ ᱵᱷᱟᱥᱟ ᱱᱟᱦᱤ ᱵᱟᱱᱮᱜᱟ, ᱠᱷᱚᱨᱴᱷᱟ ᱵᱟᱱᱮᱜᱟ ᱨᱟᱡᱽ ᱵᱷᱟᱥᱟ᱾ ᱢᱮᱱ ᱠᱚ ᱠᱷᱚᱨᱴᱷᱟ ᱵᱟᱱᱮᱜᱟ ᱨᱟᱡᱽ ᱵᱷᱟᱥᱟ, ᱢᱮᱱᱠᱷᱟᱱ ᱠᱷᱚᱨᱴᱷᱟ ᱢᱟ ᱦᱤᱱᱫᱤ ᱞᱮᱠᱟᱱᱟᱜ ᱠᱟᱱ ᱜᱮ᱾ ᱛᱚ ᱚᱱᱟ ᱨᱮᱦᱚᱸ ᱢᱤᱫᱴᱮᱱ ᱤᱯᱷᱮᱠᱴ ᱯᱟᱲᱟᱣ ᱛᱟᱵᱚᱱᱟ, ᱢᱮᱱᱠᱷᱟᱱ ᱚᱱᱟ ᱫᱚ ᱵᱟᱠᱚ ᱢᱮᱱ ᱫᱟᱲᱮᱭᱟᱜᱼᱟ, ᱪᱮᱫᱟᱜ ᱥᱮ ᱠᱷᱚᱨᱴᱷᱟ ᱫᱚ ᱱᱤᱛ ᱦᱟᱹᱵᱤᱡ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮ ᱟᱹᱣᱨᱤ ᱠᱚ ᱪᱟᱲᱦᱟᱣᱟ᱾ ᱥᱚᱝᱵᱤᱫᱷᱟᱱ ᱨᱮᱫᱚ ᱟᱹᱣᱨᱤ ᱠᱚ ᱚᱞᱟ ᱵᱚᱞᱮ ᱵᱷᱟᱨᱚᱛ ᱵᱚᱨᱥᱚ ᱨᱮᱱᱟᱜ ᱢᱤᱫᱴᱮᱱ ᱠᱷᱚᱨᱴᱷᱟ ᱦᱚᱸ ᱵᱷᱟᱥᱟ ᱠᱟᱱᱟ, ᱢᱮᱱᱠᱷᱟᱱ ᱚᱞ ᱟᱠᱟᱫᱟ ᱠᱚ ᱱᱤᱛ ᱥᱟᱱᱛᱟᱞᱤ, ᱡᱮ ᱥᱟᱱᱛᱟᱞᱤ ᱫᱚ ᱱᱚᱣᱟ ᱵᱷᱟᱨᱚᱛ ᱵᱚᱨᱥᱚ ᱨᱮᱱᱟᱜ ᱢᱤᱫᱴᱮᱱ ᱵᱷᱟᱥᱟ ᱠᱟᱱᱟ, ᱟᱨ ᱟᱵᱚ ᱵᱷᱮᱞᱩ ᱵᱟᱵᱚᱱ ᱮᱢᱟᱣᱟᱜ ᱠᱟᱱᱟ᱾ ᱛᱚ ᱚᱱᱟ ᱤᱭᱟᱹᱛᱮ ᱥᱟᱱᱟᱢ ᱠᱚᱴᱷᱮᱱ ᱟᱨᱫᱟᱥᱚᱜᱼᱟ, ᱯᱟᱥᱮᱡ ᱟᱹᱰᱤ ᱡᱷᱟᱹᱞ ᱦᱟᱸᱜ ᱠᱟᱛᱷᱟᱧ ᱤᱫᱤᱭᱮᱫᱟ, ᱛᱚ ᱚᱱᱟᱛᱮ ᱥᱟᱱᱟᱢ ᱦᱚᱲ ᱴᱷᱮᱱ ᱟᱨᱫᱟᱥᱚᱜᱼᱟ ᱡᱮ ᱥᱟᱱᱛᱟᱞᱤ ᱠᱷᱟᱹᱞᱤ ᱵᱷᱟᱥᱟ, ᱨᱟᱡᱽ ᱵᱷᱟᱥᱟ ᱠᱚᱭ ᱞᱮᱠᱷᱟᱱ ᱫᱚ ᱵᱟᱝ ᱦᱩᱭᱩᱜᱼᱟ, ᱟᱯᱱᱟᱨ ᱛᱮᱦᱚᱸ ᱨᱚᱲ ᱦᱩᱭᱩᱜᱼᱟ᱾ ᱱᱤᱛᱚᱜ ᱮᱢ ᱧᱮᱞ ᱠᱚᱣᱟ, ᱟᱵᱚ ᱟᱛᱳ ᱨᱮ ᱡᱟᱦᱟᱸᱴᱟᱜ ᱠᱚ ᱦᱮᱡ ᱮᱱ ᱜᱮ, ᱡᱟᱦᱟᱸᱴᱟᱜ ᱢᱤᱫᱴᱮᱱ ᱵᱟᱝᱜᱟᱞᱤ ᱦᱮᱡ ᱮᱱ ᱜᱮ, ᱢᱤᱫᱴᱮᱱ ᱠᱷᱚᱨᱴᱷᱟ ᱣᱟᱞᱟ ᱦᱮᱡ ᱮᱱ ᱜᱮ, ᱥᱟᱱᱟᱢ ᱦᱚᱲ ᱚᱸᱰᱮ 10ᱴᱤ ᱠᱚ ᱥᱟᱱᱛᱟᱞᱤ ᱛᱮ ᱜᱟᱞᱢᱟᱨᱟᱣ ᱠᱚ ᱫᱷᱩᱨᱟᱹᱣ ᱠᱚᱜᱼᱟ ᱥᱮ, ᱩᱱᱤ ᱦᱮᱡ ᱵᱚᱞᱚᱭᱮᱱ ᱜᱮ, "ᱠᱤᱨᱟᱝ ᱠᱟᱠᱩ?" ᱟᱫᱚ ᱥᱟᱱᱟᱢ ᱮᱠᱫᱚᱢ ᱠᱷᱚᱨᱴᱷᱟ ᱛᱮ ᱨᱚᱲ ᱠᱚ ᱫᱷᱩᱨᱟᱹᱣ ᱮᱱ ᱜᱮ, ᱥᱮ ᱵᱟᱝᱜᱟᱞᱤ ᱦᱚᱸ ᱦᱮᱡ ᱮᱱ ᱜᱮ, ᱛᱚ ᱮᱠᱫᱚᱢ ᱵᱟᱝᱞᱟ ᱛᱮ ᱨᱚᱲ ᱠᱚ ᱫᱷᱩᱨᱟᱹᱣ ᱮᱱ ᱜᱮ᱾ ᱛᱚ ᱚᱱᱟ ᱫᱚ ᱵᱟᱝ, ᱩᱱᱤ ᱢᱤᱫᱴᱮᱱ ᱦᱮᱡ ᱟᱠᱟᱱᱟ ᱟᱢᱟᱜ ᱟᱛᱳ ᱨᱮ, ᱟᱨ ᱟᱢ ᱚᱸᱰᱮ 10ᱴᱤ ᱢᱮᱱᱟᱜ ᱢᱮ, ᱟᱢᱟᱜ ᱵᱷᱟᱥᱟ ᱛᱮ ᱩᱱᱤ ᱨᱚᱲ ᱦᱚᱪᱚᱭ ᱢᱮ᱾ ᱥᱮ ᱚᱱᱟ ᱫᱚ ᱵᱟᱝ᱾ ᱟᱨ ᱩᱱᱠᱩ ᱧᱮᱞ ᱢᱮ, ᱩᱱᱠᱩ ᱟᱛᱳᱢ ᱪᱟᱞᱟᱜᱼᱟ, 10ᱴᱤᱢ ᱪᱟᱞᱟᱜᱼᱟ, 25ᱴᱤᱢ ᱪᱟᱞᱟᱜᱼᱟ, 30ᱴᱤᱢ ᱪᱟᱞᱟᱜᱼᱟ, ᱟᱭᱟᱜ ᱵᱷᱟᱥᱟ ᱛᱮᱜᱮ ᱨᱚᱲ ᱦᱚᱪᱚ ᱢᱮ᱾ ᱛᱚ ᱱᱚᱣᱟ ᱫᱚ ᱡᱚᱵᱚᱨᱡᱚᱥᱛᱤ ᱨᱮᱱᱟᱜ ᱠᱟᱛᱷᱟ ᱫᱚ ᱵᱟᱝ ᱠᱟᱱᱟ᱾ ᱟᱢ ᱴᱷᱮᱱ ᱦᱮᱡ ᱟᱠᱟᱱᱟ, ᱛᱚ ᱟᱢᱟᱜ ᱵᱷᱟᱥᱟ ᱛᱮ ᱨᱚᱲ ᱢᱮ, ᱟᱢᱟᱜ ᱵᱷᱟᱥᱟ ᱛᱮᱜᱮ ᱨᱚᱲ ᱢᱮ, ᱩᱱᱤᱭᱟᱜ ᱵᱷᱟᱥᱟ ᱛᱮ ᱪᱮᱫ ᱮᱢ ᱨᱚᱲᱮᱭᱟ? ᱛᱚ ᱱᱚᱝᱠᱟ ᱠᱟᱛᱮ ᱪᱮᱠᱟᱭᱱᱟ, ᱱᱚᱝᱠᱟᱭᱮᱫ ᱛᱮᱵᱚᱱ ᱟᱵᱚᱣᱟᱜ ᱡᱟᱦᱟᱸ ᱥᱟᱱᱛᱟᱞᱤ ᱵᱷᱟᱥᱟ ᱨᱮᱱᱟᱜ ᱨᱟᱡᱽᱵᱷᱟᱥᱟ ᱢᱟᱝ ᱨᱮᱱᱟᱜ ᱡᱟᱦᱟᱸ ᱤᱭᱟᱹ ᱢᱚᱡᱽᱵᱩᱛᱤ ᱠᱟᱱ ᱛᱟᱵᱚᱱᱟ ᱥᱮ, ᱚᱱᱟ ᱠᱚᱢᱡᱳᱨ ᱤᱫᱤᱜ ᱠᱟᱱᱟ᱾ ᱪᱮᱫᱟᱜ ᱠᱚᱢᱡᱳᱨ ᱤᱫᱤᱜ ᱠᱟᱱᱟ? ᱩᱱᱠᱩ ᱠᱚ ᱢᱮᱱᱟ, ᱪᱮᱫᱟᱜ ᱥᱮ ᱢᱤᱫᱴᱮᱱ ᱯᱮᱯᱟᱨ ᱨᱮᱜᱮᱧ ᱯᱟᱲᱦᱟᱣ ᱞᱮᱫᱟ ᱡᱮ अधिकतर आदिवासी घर में खाली यूज करते हैं संताली को, बाद बाकी बाहर में हिंदी यूज करते हैं। ᱡᱟᱦᱟᱸ ᱴᱷᱮᱡ ᱜᱮ ᱫᱚᱠᱟᱱ ᱨᱮᱢ ᱪᱟᱞᱟᱣᱱᱟ, ᱚᱸᱰᱮ ᱦᱚᱸ ᱦᱤᱱᱫᱤ ᱛᱮᱢ ᱤᱭᱩᱡᱽ ᱠᱮᱫᱟ᱾ ᱛᱚ ᱚᱱᱟᱛᱮ ᱟᱞᱮ ᱫᱚ ᱠᱚᱢ ᱥᱮ ᱠᱚᱢ 10-12ᱴᱤ ᱠᱚᱲᱟ ᱢᱮᱱᱟᱜ ᱞᱮᱭᱟ, ᱢᱤᱫᱴᱮᱱ ᱚᱵᱷᱤᱭᱟᱱ ᱞᱮ ᱪᱟᱹᱞᱩ ᱟᱠᱟᱫ ᱛᱟᱵᱚᱱᱟ᱾ ᱪᱮᱫ ᱞᱮᱠᱟ ᱚᱵᱷᱤᱭᱟᱱ? ᱥᱟᱱᱛᱟᱞᱤ ᱨᱚᱲ ᱚᱵᱷᱤᱭᱟᱱ᱾ ᱪᱮᱫ ᱞᱮᱠᱟ? ᱡᱟᱦᱟᱸ ᱨᱮᱜᱮᱢ ᱪᱟᱞᱟᱜᱼᱟ, ᱯᱷᱟᱥᱴ ᱫᱚᱠᱟᱱ ᱨᱮ, ᱚᱸᱰᱮ ᱫᱚ ᱟᱢ ᱫᱚ ᱥᱟᱱᱛᱟᱞᱤ ᱛᱮ, ᱡᱟᱦᱟᱸᱭ ᱠᱟᱱ ᱜᱮ, ᱫᱤᱠᱩ ᱠᱟᱱᱟᱭ, ᱠᱩᱲᱵᱤ ᱠᱟᱱᱟᱭ, ᱡᱟᱦᱟᱱᱤᱡ ᱠᱟᱱ ᱜᱮ, ᱯᱷᱟᱥᱴ ᱫᱚ ᱟᱢ ᱫᱚ ᱥᱟᱱᱛᱟᱞᱤ ᱛᱮ ᱢᱮᱱ ᱞᱟᱦᱟᱭ ᱢᱮ᱾ ᱵᱟᱨ ᱫᱚᱢ ᱢᱮᱛᱟᱭ ᱢᱮ, "ᱦᱮᱱᱟ ᱠᱟᱠᱟ, ᱯᱚᱠᱚᱲᱤ ᱢᱮᱱᱟᱜᱼᱟ?" "ᱠᱤ ᱵᱚᱞᱮ ᱦᱮ?" ᱢᱮᱱᱫᱟᱹᱧ, "ᱯᱚᱠᱚᱲᱤ ᱢᱮᱱᱟᱜᱼᱟ?" "ᱟᱢᱮ ᱠᱤ ᱵᱚᱞᱮ ᱦᱮ?" ᱛᱚ ᱡᱚᱠᱷᱚᱱ ᱵᱟᱭ ᱵᱩᱡᱽ ᱫᱟ, ᱛᱚᱠᱷᱚᱱ ᱟᱢ ᱫᱚ ᱦᱤᱱᱫᱤ ᱛᱮ ᱢᱮᱛᱟᱭ ᱢᱮ᱾ ᱴᱷᱤᱠ ᱥᱮ? ᱛᱚ ᱱᱚᱝᱠᱟ ᱠᱟᱛᱮ ᱟᱵᱚ ᱥᱟᱱᱛᱟᱞᱤ ᱡᱟᱦᱟᱸ ᱤᱭᱟᱹ, ᱥᱟᱱᱛᱟᱞᱤ ᱨᱮᱱᱟᱜ ᱡᱟᱦᱟᱸ ᱵᱷᱮᱞᱩ ᱠᱟᱱᱟ ᱥᱮ, ᱚᱱᱟ ᱵᱟᱲᱦᱟᱜ ᱛᱟᱵᱚᱱᱟ᱾ ᱟᱵᱚ ᱵᱷᱮᱞᱩ ᱟᱹᱰᱤ ᱵᱚᱱ ᱠᱚᱢ ᱟᱠᱟᱫᱟ᱾ ᱟᱨ ᱚᱱᱟ ᱨᱮᱱᱟᱜ ᱜᱮ ᱠᱟᱹᱡ ᱠᱟᱛᱷᱟᱧ ᱤᱫᱤᱭᱮᱫ ᱛᱟᱵᱚᱱᱟ, ᱟᱨ ᱞᱟᱦᱟ ᱥᱮᱫ ᱠᱟᱛᱷᱟᱧ ᱤᱫᱤᱭᱟ ᱦᱟᱸᱜ᱾ ᱫᱚᱥᱨᱟ ᱠᱟᱛᱷᱟ ᱠᱟᱱᱟ, ᱱᱤᱛᱚᱜ ᱟᱹᱰᱤ ᱟᱭᱢᱟ ᱴᱷᱮᱱ ᱯᱷᱩᱴᱵᱚᱞ ᱨᱮ ᱠᱚᱢᱮᱱᱴᱨᱤ ᱦᱩᱭᱩᱜ ᱠᱟᱱᱟ, ᱠᱚᱢᱮᱱᱴᱨᱤ ᱦᱩᱭᱩᱜ ᱠᱟᱱᱟ᱾ ᱛᱚ ᱠᱚᱢᱮᱱᱴᱨᱤ ᱪᱮᱫ ᱠᱚ ᱢᱮᱱᱟ? "ᱦᱤᱱᱫᱤ ᱛᱮ ᱠᱚᱢᱮᱱᱴᱨᱤ ᱢᱮ", ᱦᱤᱱᱫᱤ ᱛᱮᱜᱮ ᱠᱚ ᱠᱚᱢᱮᱱᱴᱨᱤᱭᱟ᱾ ᱟᱫᱚ ᱚᱸᱰᱮ ᱮᱠᱮᱱ ᱦᱚᱲ ᱠᱚ ᱡᱟᱨᱣᱟ ᱠᱟᱱᱟ ᱞᱟᱠᱷᱴᱤ ᱦᱚᱲ, ᱟᱨ ᱚᱸᱰᱮ ᱟᱢ ᱫᱚ ᱦᱤᱱᱫᱤ ᱛᱮᱢ ᱠᱚᱢᱮᱱᱴᱨᱤᱭᱟ᱾ ᱛᱚ ᱟᱢ ᱢᱟ ᱚᱸᱰᱮ ᱩᱱᱟᱹᱜ ᱞᱟᱠᱷᱴᱤ ᱦᱚᱲᱮᱢ ᱟᱸᱡᱚᱢ ᱟᱠᱚ ᱠᱟᱱᱟ ᱡᱮ ᱱᱚᱝᱠᱟ ᱠᱚ ᱠᱷᱮᱞᱳᱜ ᱠᱟᱱᱟ, ᱦᱟᱹᱱᱤᱴᱟᱜ ᱠᱷᱤᱞᱟᱲᱤ ᱦᱟᱱᱛᱮ ᱫᱟᱹᱲ ᱤᱫᱤ ᱠᱮᱫᱟ, ᱦᱟᱸᱰᱮ ᱠᱷᱚᱡ ᱫᱟᱹᱲ ᱥᱚᱴ ᱨᱩᱣᱟᱹᱲ ᱠᱮᱫᱟᱭ, ᱴᱷᱤᱠ ᱥᱮ, ᱦᱤᱱᱫᱤ ᱛᱮᱢ ᱢᱮᱱᱫᱟ᱾ ᱟᱫᱚ ᱟᱢ ᱫᱚ ᱦᱚᱲᱮᱢ ᱟᱸᱡᱚᱢ ᱟᱠᱚ ᱠᱟᱱᱟ ᱦᱤᱱᱫᱤ ᱛᱮ, ᱛᱚ ᱚᱸᱰᱮ ᱜᱮ ᱟᱢᱟᱜ ᱵᱷᱮᱞᱩ ᱢᱟᱢ ᱠᱚᱢ ᱠᱮᱫ᱾ ᱫᱤᱠᱩ ᱪᱮᱫ ᱠᱚ ᱢᱮᱱᱟ, "ᱟᱨᱮ ᱥᱟᱱᱛᱟᱞᱤ ᱠᱳᱭ ᱵᱷᱟᱥᱟ ᱱᱟᱦᱤ ᱦᱮ, ᱭᱮ ᱟᱫᱤᱵᱟᱥᱤ ᱞᱳᱜ ᱠᱟ ᱵᱷᱟᱥᱟ ᱦᱮ, ᱵᱮᱠᱟᱨ ᱦᱮ᱾" ᱪᱮᱫᱟᱜ ᱥᱮ ᱟᱢ ᱦᱚᱲ ᱜᱟᱫᱮᱞ ᱨᱮᱦᱚᱸ ᱟᱢ ᱦᱚᱲ ᱛᱮ, ᱦᱚᱲ ᱵᱷᱟᱥᱟ ᱵᱟᱢ ᱤᱭᱩᱡᱽ ᱫᱟ᱾ ᱛᱚ ᱚᱱᱟᱛᱮᱧ ᱢᱮᱱᱟ, ᱡᱟᱦᱟᱸ ᱛᱤᱱᱟᱹᱜ ᱜᱮ ᱡᱩᱫᱤ ᱯᱷᱩᱴᱵᱚᱞ ᱠᱷᱮᱞ ᱯᱮ ᱫᱚᱦᱚᱭ ᱛᱟᱵᱚᱱᱟ, ᱢᱮᱠᱥᱤᱢᱟᱢ ᱥᱟᱱᱛᱟᱞᱤ ᱛᱮ ᱠᱚᱢᱮᱱᱴᱨᱤ ᱯᱮ᱾ ᱥᱟᱱᱛᱟᱞᱤ ᱮᱠ ᱱᱚᱢᱵᱚᱨ ᱵᱷᱟᱥᱟ ᱠᱟᱱᱟ, ᱥᱟᱱᱛᱟᱞᱤ ᱞᱮᱠᱟᱱ ᱵᱷᱟᱥᱟ ᱵᱟᱹᱱᱩᱜᱼᱟ᱾ ᱪᱮᱫᱟᱜ ᱥᱮ ᱥᱟᱱᱛᱟᱞᱤ ᱛᱮᱢ ᱧᱮᱞᱟ, ᱥᱟᱱᱛᱟᱞᱤ ᱡᱩᱫᱤᱢ ᱧᱮᱞ ᱞᱮᱠᱷᱟᱱ ᱥᱟᱱᱛᱟᱞᱤ ᱥᱟᱱᱟᱢ ᱠᱷᱚᱱ ᱠᱤᱥᱟᱹᱬ ᱞᱮᱝᱜᱩᱭᱮᱡᱽ ᱠᱟᱱᱟ, ᱠᱤᱥᱟᱹᱬ ᱵᱷᱟᱥᱟ ᱠᱟᱱᱟ᱾ ᱥᱟᱱᱛᱟᱞᱤ ᱛᱮᱵᱚᱱ ᱧᱮᱞ ᱞᱮᱠᱷᱟᱱ ᱡᱟᱦᱟᱸᱭ ᱪᱩᱦᱟ ᱠᱚ ᱢᱮᱛᱟ ᱠᱚ ᱠᱟᱱᱟ, ᱪᱩᱦᱟ ᱨᱮᱱᱟᱜ ᱟᱭᱢᱟ ᱠᱤᱪᱷᱩ ᱢᱮᱱᱟᱜᱼᱟ, ᱢᱮᱱᱠᱷᱟᱱ ᱫᱤᱠᱩ ᱨᱮᱱᱟᱜ ᱢᱟᱛᱨᱚ ᱪᱩᱦᱟ᱾ ᱟᱨ ᱟᱵᱚᱣᱟᱜ ᱢᱮᱱᱟᱜᱼᱟ, ᱦᱚᱱ ᱢᱮᱱᱟᱜᱼᱟ, ᱜᱩᱰᱩ ᱢᱮᱱᱟᱜᱼᱟ, ᱦᱮᱸ ᱥᱮ ᱪᱮᱫ? ᱟᱹᱰᱤ ᱜᱟᱱ ᱢᱮᱱᱟᱜᱼᱟ, ᱵᱟᱱᱣᱟᱨ ᱢᱮᱱᱟᱜᱼᱟ, ᱟᱹᱰᱤ ᱜᱟᱱ ᱢᱮᱱᱟᱜᱼᱟ᱾ ᱛᱚ ᱟᱵᱚᱣᱟᱜ ᱵᱷᱟᱥᱟ ᱩᱱᱟᱹᱜ ᱠᱤᱥᱟᱹᱬ ᱜᱮᱭᱟ, ᱛᱚ ᱪᱮᱫᱟᱜ ᱩᱱᱠᱩ ᱩᱱᱟᱹᱜ ᱵᱚᱱ ᱵᱷᱮᱞᱩᱣᱟᱜ ᱠᱟᱱᱟ? ᱛᱚ ᱚᱱᱟ ᱦᱩᱭᱱᱟ᱾ ᱛᱚ ᱱᱚᱣᱟ ᱫᱚᱧ ᱢᱮᱱ ᱠᱮᱫᱟ ᱡᱮ ᱟᱵᱚᱣᱟᱜ ᱨᱟᱡᱽᱵᱷᱟᱥᱟ ᱵᱮᱱᱟᱣ ᱨᱮ ᱠᱟᱹᱡ ᱮᱴᱠᱮᱴᱚᱬᱮ ᱦᱩᱭ ᱫᱟᱲᱮᱭᱟᱜᱼᱟ᱾ ᱛᱚ ᱢᱮᱱᱠᱷᱟᱱ ᱮᱱᱦᱚᱸ ᱵᱟᱝ ᱮᱴᱠᱮᱴᱚᱬᱮ ᱦᱩᱭ ᱫᱟᱲᱮᱭᱟᱜᱼᱟ, ᱵᱟᱝ ᱮᱴᱠᱮᱴᱚᱬᱮ ᱦᱩᱭᱩᱜᱼᱟ, ᱪᱮᱫᱟᱜ ᱥᱮ ᱟᱵᱚ ᱠᱩᱨᱩᱢᱩᱴᱩ ᱨᱮ ᱢᱮᱱᱟᱜ ᱵᱚᱱᱟ᱾ ᱟᱨ ᱚᱱᱟ ᱥᱟᱶᱛᱮ ᱡᱮᱢᱚᱱ ᱱᱤᱛ ᱵᱚ ᱠᱷᱚᱡᱚᱜ ᱠᱟᱱᱟ ᱥᱟᱨᱱᱟ ᱫᱷᱚᱨᱚᱢ ᱠᱳᱰ, ᱱᱤᱛ ᱵᱚᱱ ᱠᱷᱚᱡᱚᱜ ᱠᱟᱱᱟ ᱥᱮ ᱥᱟᱨᱱᱟ ᱫᱷᱚᱨᱚᱢ ᱠᱳᱰ? ᱥᱟᱨᱱᱟ ᱫᱷᱚᱨᱚᱢ ᱠᱳᱰ ᱢᱟᱱᱮ ᱯᱮ ᱵᱩᱡᱮᱫ ᱛᱟᱵᱚᱱᱟ ᱥᱮ ᱚᱠᱚᱭ ᱠᱚ ᱵᱟᱯᱮ ᱵᱩᱡᱽ ᱫᱟ? ᱥᱟᱨᱱᱟ ᱫᱷᱚᱨᱚᱢ ᱠᱳᱰ ᱢᱟᱱᱮ ᱪᱮᱫ? ᱡᱮ ᱟᱵᱚ ᱫᱚ ᱦᱤᱱᱫᱩ ᱫᱚ ᱵᱟᱝ ᱠᱟᱱᱟ ᱵᱚᱱ, ᱢᱩᱥᱞᱤᱢ ᱦᱚᱸ ᱵᱟᱝ ᱠᱟᱱᱟ ᱵᱚᱱ, ᱤᱥᱟᱭ ᱦᱚᱸ ᱵᱟᱝ ᱠᱟᱱᱟ ᱵᱚᱱ᱾ ᱱᱤᱛ ᱟᱹᱰᱤ ᱟᱭᱢᱟ, ᱵᱚᱞᱠᱤ ᱟᱹᱰᱤ ᱟᱭᱢᱟ ᱦᱚᱲᱤᱧ ᱧᱮᱞ ᱠᱟᱜ ᱠᱚᱣᱟ ᱡᱮ ᱟᱠᱚ ᱚᱲᱟᱜ ᱨᱮ ᱪᱤᱞᱤ ᱠᱚ, ᱥᱤᱵ ᱫᱩᱨᱜᱟᱹ ᱪᱤᱞᱤ ᱠᱚᱣᱟᱜ ᱯᱷᱳᱴᱳ ᱠᱚᱪᱚ ᱠᱚ ᱞᱟᱜᱟᱣ ᱠᱟᱫᱟ, ᱞᱟᱜᱟᱣ ᱠᱟᱫᱟ ᱠᱚ ᱟᱹᱰᱤ ᱟᱭᱢᱟ ᱦᱚᱲ᱾ ᱢᱮᱱᱠᱷᱟᱱ ᱟᱵᱚ ᱫᱚ ᱵᱟᱝ ᱠᱟᱱᱟ ᱵᱚᱱ, ᱮᱠᱪᱩᱭᱮᱞᱤ ᱵᱟᱝ ᱠᱟᱱᱟ ᱵᱚᱱ᱾ ᱛᱚ ᱡᱟᱦᱟᱸᱭ ᱠᱚᱫᱚ ᱤᱥᱟᱹᱭ ᱠᱚ ᱵᱮᱱᱟᱣ ᱠᱟᱱᱟ, ᱡᱟᱦᱟᱸᱭ ᱫᱚ ᱢᱩᱥᱞᱤᱢ ᱦᱚᱸᱠᱚ ᱵᱮᱱᱟᱣ ᱠᱟᱱᱟ ᱮᱥᱴᱤ ᱨᱮ, ᱵᱟᱯᱮ ᱵᱟᱲᱟᱭᱟ, ᱢᱮᱱᱠᱷᱟᱱ ᱥᱟᱱᱛᱟᱲ ᱨᱮᱦᱚᱸ ᱢᱩᱥᱞᱤᱢ ᱠᱚ ᱵᱮᱱᱟᱣ ᱠᱟᱱᱟ, ᱴᱷᱤᱠ ᱥᱮ? ᱛᱚ ᱟᱵᱚᱣᱟᱜ ᱫᱷᱚᱨᱚᱢ ᱫᱚ ᱡᱩᱫᱟᱹ ᱜᱮᱭᱟ, ᱢᱟᱱᱮ ᱟᱵᱚᱣᱟᱜ ᱫᱷᱚᱨᱚᱢ ᱫᱚ ᱟᱹᱫᱤᱵᱟᱹᱥᱤᱭᱟᱜ ᱫᱚ ᱮᱠᱫᱚᱢ ᱡᱩᱫᱟᱹ ᱜᱮᱭᱟ, ᱥᱟᱯᱷᱟ ᱜᱮᱛᱟ ᱵᱚᱱᱟ᱾ ᱟᱵᱚ ᱫᱚ ᱢᱩᱨᱛᱤ ᱵᱟᱵᱚᱱ ᱯᱩᱡᱟᱹᱭᱟ, ᱪᱮᱫ ᱜᱮ ᱚᱱᱟ ᱢᱩᱨᱛᱤ ᱦᱚᱸ ᱵᱟᱵᱚᱱ ᱯᱩᱡᱟᱹᱭᱟ, ᱪᱮᱫ ᱜᱮ, ᱢᱟᱱᱮ ᱟᱵᱚ ᱫᱚ ᱮᱠᱫᱚᱢ ᱥᱟᱯᱷᱟ ᱜᱮᱛᱟ ᱵᱚᱱᱟ, ᱫᱟᱨᱮ ᱱᱟᱹᱲᱤ ᱛᱟᱞᱟᱨᱮ ᱵᱚᱸᱜᱟ ᱵᱩᱨᱩ ᱦᱚᱲ ᱠᱟᱱᱟ ᱵᱚᱱ, ᱡᱟᱦᱮᱨ ᱛᱷᱟᱱ ᱟᱨ ᱢᱟᱹᱡᱷᱤ ᱛᱷᱟᱱ ᱨᱮ᱾ ᱛᱚ ᱱᱤᱛᱚᱜ ᱩᱱᱠᱩ ᱠᱩᱲᱵᱤ ᱡᱟᱦᱟᱸᱭ ᱠᱚ ᱵᱚᱞᱚᱜ ᱠᱟᱱᱟ ᱮᱥᱴᱤ ᱨᱮ, ᱩᱱᱠᱩ ᱫᱚ ᱮᱠᱫᱚᱢ ᱯᱩᱨᱟᱹᱯᱩᱨᱤ ᱦᱤᱱᱫᱩ ᱠᱟᱱᱟ ᱠᱚ, ᱮᱠᱫᱚᱢ ᱯᱩᱨᱟᱹᱯᱩᱨᱤ ᱦᱤᱱᱫᱩ ᱠᱟᱱᱟ ᱠᱚ᱾ ᱥᱟᱱᱟᱢ ᱚᱲᱟᱜ ᱨᱮᱢ ᱧᱮᱞᱟ ᱛᱩᱞᱥᱤ ᱯᱤᱸᱰᱟᱹ ᱢᱮᱱᱟᱜᱼᱟ, ᱥᱟᱱᱟᱢ ᱚᱲᱟᱜ ᱨᱮᱢ ᱧᱮᱞᱟ ᱢᱩᱨᱛᱤ ᱢᱮᱱᱟᱜᱼᱟ, ᱥᱟᱱᱟᱢ ᱟᱹᱛᱩ ᱨᱮᱢ ᱧᱮᱞᱟ ᱤᱭᱟᱹ ᱢᱮᱱᱟᱜᱼᱟ, ᱢᱚᱱᱫᱤᱨ ᱢᱮᱱᱟᱜᱼᱟ᱾ ᱛᱚ ᱩᱱᱠᱩ ᱫᱚ ᱯᱩᱨᱟᱹᱯᱩᱨᱤ ᱦᱤᱱᱫᱩ ᱠᱟᱱᱟ ᱠᱚ᱾ ᱛᱚ ᱩᱱᱠᱩ ᱫᱚ ᱵᱟᱠᱚ ᱠᱷᱚᱡᱚᱜᱼᱟ ᱡᱮ ᱱᱚᱣᱟ ᱥᱟᱨᱱᱟ ᱫᱷᱚᱨᱚᱢ ᱠᱳᱰ ᱧᱟᱢᱚᱜ ᱢᱟ, ᱮᱥᱴᱤ ᱞᱟᱹᱜᱤᱫ, ᱟᱹᱫᱤᱵᱟᱹᱥᱤ ᱞᱟᱹᱜᱤᱫ ᱥᱟᱨᱱᱟ ᱫᱷᱚᱨᱚᱢ ᱠᱳᱰ ᱧᱟᱢᱚᱜ ᱢᱟ, ᱱᱚᱣᱟ ᱦᱚᱸ ᱵᱟᱠᱚ ᱠᱷᱚᱡᱚᱜᱼᱟ᱾ ᱛᱚ ᱱᱚᱣᱟ ᱨᱮ ᱢᱤᱫᱴᱮᱱ ᱢᱟᱱᱮ, ᱩᱱ ᱜᱷᱟᱹᱲᱤᱡ ᱪᱤᱠᱟᱹᱭᱟᱠᱚ, ᱡᱚᱠᱷᱚᱱ ᱥᱟᱨᱱᱟ ᱫᱷᱚᱨᱚᱢ ᱠᱳᱰ ᱡᱚᱠᱷᱚᱱ ᱠᱚ ᱮᱢᱟ ᱵᱚᱱᱟ ᱥᱮ, ᱩᱱ ᱜᱷᱟᱹᱲᱤᱡ ᱥᱟᱱᱟᱢ ᱦᱚᱲ ᱠᱚ ᱠᱩᱞᱤ ᱠᱚᱣᱟ, ᱥᱟᱱᱟᱢ ᱟᱹᱫᱤᱵᱟᱹᱥᱤ, ᱡᱩᱫᱤ ᱠᱩᱲᱵᱤ ᱠᱚ ᱵᱮᱱᱟᱣ ᱞᱮᱱᱠᱷᱟᱱ ᱟᱹᱫᱤᱵᱟᱹᱥᱤ, ᱩᱱᱠᱩ ᱦᱚᱸᱠᱚ ᱠᱩᱞᱤ ᱠᱮᱭᱟ कि तुम लोग को मतलब क्या चाहिए, कौन सा धर्म तुम लोग मनाते हैं? उनको डायरेक्ट को ᱢᱮᱱᱟ, हम लोग हिंदू धर्म मनाते हैं। ᱦᱮᱸ, ᱟᱫᱚ ᱩᱱ ᱜᱷᱟᱹᱲᱤᱡ ᱯᱟᱨᱥᱮᱱᱴᱮᱡᱽ ᱠᱩᱪ ᱠᱚᱢᱚᱜ ᱛᱟᱵᱚᱱᱟ᱾ ᱟᱫᱚ ᱱᱤᱛ ᱫᱚ ᱡᱟᱦᱟᱸ ᱛᱤᱱᱟᱹᱜ ᱢᱮᱱᱟᱜ ᱵᱚᱱᱟ ᱥᱟᱱᱟᱢ ᱥᱟᱨᱱᱟ ᱫᱷᱚᱨᱚᱢ ᱵᱟᱞᱟ ᱠᱟᱱ ᱜᱮᱭᱟ ᱵᱚ, ᱪᱟᱦᱮ ᱢᱩᱱᱰᱟᱹ ᱦᱩᱭᱮᱱ, ᱪᱟᱦᱮ ᱦᱳ ᱦᱩᱭᱮᱱ, ᱥᱟᱱᱟᱢ ᱜᱮ᱾ ᱛᱚ ᱚᱱᱮ ᱚᱱᱠᱟ ᱠᱟᱛᱮ ᱟᱹᱰᱤ ᱜᱟᱱ ᱞᱚᱥ ᱢᱮᱱᱟᱜ ᱛᱟᱵᱚᱱᱟ᱾ ᱛᱚ ᱛᱤᱱᱟᱹᱜ ᱜᱟᱱᱤᱧ ᱞᱟᱹᱭ ᱫᱟᱲᱮᱭᱟᱜ ᱵᱚᱱᱟ, ᱛᱚ ᱴᱟᱭᱤᱢ ᱦᱚᱸ ᱟᱹᱰᱤ ᱟᱭᱢᱟᱧ ᱦᱟᱛᱟᱣ ᱠᱮᱜᱼᱟ᱾ ᱛᱚ ᱱᱚᱜᱼᱚ ᱱᱤᱭᱟᱹ ᱠᱚᱜᱮ ᱢᱟ ᱞᱩᱛᱩᱨ ᱨᱮ ᱨᱮᱵᱮᱫ ᱛᱟᱵᱚᱱ ᱯᱮ ᱟᱨ ᱫᱤᱥᱟᱹ ᱫᱚᱦᱚᱭ ᱛᱟᱵᱚᱱ ᱯᱮ᱾ ᱟᱨᱦᱚᱸ ᱡᱩᱫᱤ ᱱᱚᱝᱠᱟ ᱜᱮ ᱟᱨᱦᱚᱸ ᱡᱟᱦᱟᱸ ᱛᱤᱥ ᱡᱩᱫᱤ ᱱᱚᱝᱠᱟ ᱡᱩᱫᱤ ᱢᱚᱠᱟᱧ ᱧᱟᱢ ᱞᱮᱠᱷᱟᱡ ᱥᱮ ᱴᱟᱭᱤᱢᱤᱧ ᱧᱟᱢ ᱞᱮᱠᱷᱟᱡ ᱦᱤᱡᱩᱜ ᱛᱟᱵᱚᱱᱟ᱾ ᱟᱨ ᱢᱩᱪᱟᱹᱫ ᱨᱮ ᱥᱟᱱᱟᱢ ᱠᱚᱜᱮ, ᱡᱟᱦᱟᱸ ᱛᱤᱱᱟᱹᱜ ᱜᱚ ᱵᱟᱵᱟ ᱵᱚᱭᱦᱟ ᱢᱤᱥᱤ ᱯᱮ ᱦᱮᱡ ᱟᱠᱟᱱ ᱛᱟᱵᱚᱱᱟ, ᱥᱟᱱᱟᱢ ᱠᱚᱜᱮ ᱤᱧ ᱥᱮᱫ ᱠᱷᱚᱱ ᱟᱹᱰᱤ ᱟᱹᱰᱤ ᱥᱟᱨᱦᱟᱣ, ᱪᱮᱫᱟᱜ ᱥᱮ ᱱᱚᱰᱮ ᱯᱮ ᱥᱮᱴᱮᱨᱮᱱ ᱛᱟᱵᱚᱱᱟ᱾ ᱱᱚᱝᱠᱟ ᱟᱹᱰᱤ ᱠᱚᱢ ᱧᱮᱞᱚᱜ ᱠᱟᱱᱟ ᱡᱮ ᱡᱟᱦᱟᱸ ᱠᱚᱨᱮ ᱠᱚ ᱱᱚᱝᱠᱟ ᱠᱚ ᱡᱟᱨᱣᱟᱜ ᱠᱟᱱᱟ᱾ ᱟᱨ ᱡᱟᱦᱟᱸ ᱨᱮᱜᱮᱢ ᱢᱮᱛᱟ ᱠᱚᱣᱟ ᱛᱚ ᱰᱟᱭᱨᱮᱠᱴ ᱠᱚ ᱢᱮᱛᱟᱢᱟ ᱪᱮᱫ? ᱰᱟᱭᱨᱮᱠᱴ ᱠᱚ ᱢᱮᱛᱟᱢᱟ, ᱡᱟᱦᱟᱸᱭ ᱠᱚᱲᱟ ᱠᱩᱲᱤᱢ ᱢᱮᱛᱟ ᱠᱚᱣᱟ ᱡᱮ ᱫᱮᱞᱟ ᱱᱚᱰᱮ ᱢᱤᱴᱤᱝ ᱠᱟᱱᱟ, ᱪᱮᱫ ᱠᱚ ᱢᱮᱛᱟᱢᱟ? ᱡᱮ ᱚᱠᱚᱭ ᱥᱩᱱᱩᱢ ᱮᱢᱚᱜ ᱠᱟᱱᱟ, ᱚᱱᱟ ᱫᱚ ᱵᱟᱠᱚ ᱦᱤᱡᱩᱜ ᱛᱟᱦᱮᱱᱟ᱾ ᱢᱮᱱᱠᱷᱟᱱ ᱟᱯᱮ ᱱᱚᱰᱮ ᱯᱮ ᱦᱮᱡ ᱠᱟᱱᱟ, ᱟᱹᱰᱤ ᱟᱹᱰᱤ ᱥᱟᱨᱦᱟᱣ᱾ ᱪᱮᱫᱟᱜ ᱥᱮ ᱟᱞᱮ ᱥᱮᱫ ᱦᱚᱸ ᱱᱤᱛᱚᱜ ᱢᱮᱱᱟᱜ ᱠᱚᱣᱟ, ᱟᱞᱮ ᱥᱮᱫ ᱦᱚᱸ ᱱᱤᱛᱚᱜ ᱵᱟᱠᱚ ᱡᱟᱨᱣᱟᱜ ᱠᱟᱱᱟ ᱩᱱᱟᱹᱜ᱾ ᱢᱮᱱᱠᱷᱟᱱ ᱦᱮᱸ, ᱢᱤᱫ ᱵᱟᱨ ᱠᱚᱲᱟ ᱢᱮᱱᱟᱜ ᱠᱚᱣᱟ ᱡᱟᱦᱟᱸᱭ ᱟᱠᱚᱣᱟᱜ ᱯᱚᱠᱮᱴ ᱠᱷᱚᱱ ᱯᱚᱭᱥᱟ ᱠᱚ ᱯᱷᱟᱥᱟᱣ ᱛᱟᱞᱮ ᱛᱟᱦᱮᱸᱫ᱾ ᱛᱚ ᱚᱱᱟᱛᱮ ᱮᱱᱦᱚᱸ ᱡᱟᱨᱣᱟ ᱠᱚ ᱛᱟᱦᱮᱱᱟ᱾ ᱠᱟᱵᱷᱤ ᱠᱟᱵᱷᱟᱨ ᱪᱮᱫ ᱞᱮ ᱪᱤᱠᱟᱹᱭᱟ, ᱤᱧ 5000 ᱤᱧ ᱩᱰᱩᱠᱟ, ᱦᱟᱹᱱᱤ 10,000 ᱮ ᱩᱰᱩᱠ ᱠᱮᱫᱟ, ᱫᱮᱞᱟᱝ ᱵᱚ, ᱫᱩ ᱛᱚ ᱮᱢᱟ ᱠᱚᱯᱮ ᱫᱩ, ᱜᱟᱹᱰᱤ 50 ᱴᱟᱠᱟ ᱠᱟᱛᱮ ᱥᱮ 100 ᱴᱟᱠᱟ ᱠᱟᱛᱮ, ᱚᱱᱠᱟ ᱠᱟᱛᱮ ᱟᱞᱮ ᱞᱮ ᱡᱟᱨᱣᱟ ᱦᱚᱪᱚ ᱠᱚ ᱛᱟᱦᱮᱸᱫ᱾ ᱱᱤᱛ ᱦᱚᱸ ᱟᱯᱱᱟᱨ ᱤᱪᱪᱷᱟ ᱛᱮᱫᱚ ᱵᱟᱠᱚ ᱡᱟᱨᱣᱟᱜ ᱛᱟᱦᱮᱱᱟ᱾ ᱢᱮᱱᱠᱷᱟᱱ ᱪᱤᱠᱟᱹᱭᱮᱱᱟ, ᱦᱚᱞᱟ ᱢᱟᱦᱫᱮᱨ ᱱᱚᱰᱮ ᱦᱩᱭᱱᱟ, ᱠᱟᱹᱞᱤ ᱢᱮᱞᱟ ᱦᱩᱭᱱᱟ, ᱵᱚᱲᱵᱟᱹᱫᱽ ᱨᱮ ᱦᱩᱭᱱᱟ, ᱛᱟᱨᱯᱚᱨᱮ ᱟᱞᱮ ᱴᱷᱮᱱ ᱦᱩᱭᱱᱟ, ᱥᱟᱜᱟᱫ ᱪᱷᱟᱛᱟ ᱦᱩᱭᱱᱟ, ᱜᱟᱫᱮᱞ ᱜᱟᱫᱮᱞ ᱦᱚᱲ ᱚᱸᱰᱮ᱾ ᱛᱚ ᱩᱱ ᱜᱷᱟᱹᱲᱤᱡ ᱫᱚ ᱚᱠᱚᱭ ᱥᱩᱱᱩᱢ ᱮ ᱮᱢᱟᱜ ᱠᱚᱣᱟ? ᱩᱱ ᱜᱷᱟᱹᱲᱤᱡ ᱯᱚᱭᱥᱟ ᱚᱠᱚᱭ ᱮᱢᱟᱜ ᱠᱚᱣᱟ ᱯᱤᱴᱷᱟᱹ ᱡᱚᱢ ᱞᱟᱹᱜᱤᱫ? ᱩᱱ ᱜᱷᱟᱹᱲᱤᱡ ᱫᱚ ᱚᱠᱚᱭ ᱪᱚᱭ ᱮᱢᱟ ᱠᱚ ᱠᱟᱱᱟ, ᱩᱱ ᱜᱷᱟᱹᱲᱤᱡ ᱫᱚ ᱠᱷᱚᱨᱪᱟ ᱜᱮ ᱵᱟᱝ ᱠᱷᱚᱨᱪᱟᱜ ᱠᱟᱱ ᱛᱟᱠᱚᱣᱟ᱾ ᱛᱚ ᱚᱱᱟᱛᱮᱧ ᱢᱮᱛᱟ ᱠᱚᱣᱟ, ᱟᱞᱮ ᱥᱮᱫ ᱨᱮᱱ ᱠᱚᱲᱟ ᱜᱤᱫᱽᱨᱟᱹ ᱦᱚᱸ ᱯᱩᱨᱟᱹᱧ ᱴᱷᱩᱠᱟᱹᱣ ᱠᱚᱣᱟ᱾ ᱟᱫᱚ ᱠᱚ ᱢᱮᱛᱟᱹᱧᱟ, "ᱟᱢ ᱛᱤᱱᱟᱹᱜ ᱫᱤᱱ ᱨᱮᱱ ᱦᱚᱲ ᱠᱟᱱᱟᱢ?" ᱡᱟᱦᱟᱸ ᱛᱤᱱᱟᱹᱜ ᱫᱤᱱ ᱨᱮᱱ ᱦᱚᱲ ᱠᱟᱱ ᱜᱤᱧ, ᱢᱮᱱᱠᱷᱟᱱ ᱤᱧ ᱱᱚᱞᱮᱡᱽ ᱛᱚ ᱢᱮᱱᱟᱜ ᱛᱤᱧᱟᱹ, ᱱᱚᱞᱮᱡᱽ ᱛᱚ ᱱᱟᱥᱮᱭᱟᱜ ᱛᱚᱧ ᱦᱟᱹᱨ ᱠᱟᱫᱟ ᱵᱷᱟᱭ᱾ ᱡᱟᱦᱟᱸ ᱛᱤᱱᱟᱹᱜ ᱨᱮᱱ ᱦᱚᱲ ᱠᱟᱱ ᱜᱤᱧ, ᱥᱮ ᱪᱮᱫ ᱢᱚᱛᱞᱚᱵ? ᱛᱚ ᱚᱱᱟᱛᱮ ᱵᱩᱡᱷᱟᱹᱣ ᱦᱩᱭᱩᱜᱼᱟ᱾ ᱡᱮᱥᱮ ᱱᱤᱛᱚᱜ ᱱᱟᱣᱟ ᱠᱚᱲᱟ ᱠᱩᱲᱤ ᱜᱤᱫᱽᱨᱟᱹ ᱯᱟᱥᱮᱡ ᱯᱮ ᱦᱩᱫᱤᱥᱮᱫ ᱛᱟᱵᱚᱱ ᱜᱮᱭᱟ, "ᱥᱟᱞᱟ ᱫᱤᱞᱞᱤ ᱨᱮ ᱢᱤᱴᱤᱝ ᱠᱚ ᱦᱚᱦᱚ ᱠᱟᱫᱟ, ᱚᱠᱚᱭ ᱤᱢᱟᱹᱧᱟ ᱯᱚᱭᱥᱟ?" ᱴᱷᱤᱠ ᱥᱮ? ᱢᱮᱱᱠᱷᱟᱱ ᱚᱸᱰᱮ ᱢᱮᱞᱟ ᱨᱮ ᱪᱟᱞᱟᱣ ᱠᱟᱛᱮ 2000, 3000, 5000, 6000 ᱦᱚᱸᱠᱚ ᱠᱷᱚᱨᱪᱟᱭᱮᱫᱟ, 10,000 ᱦᱚᱸᱠᱚ ᱠᱷᱚᱨᱪᱟᱭᱮᱫᱟ ᱢᱮᱞᱟ ᱨᱮ᱾ ᱪᱮᱫᱟᱜ ᱥᱮ ᱤᱧ ᱟᱸᱡᱚᱢ ᱟᱠᱟᱫ ᱠᱚᱣᱟ, ᱚᱱᱟ ᱢᱚᱪᱟ ᱛᱮᱧ ᱟᱸᱡᱚᱢ ᱟᱠᱟᱫ ᱠᱚᱣᱟ᱾ ᱛᱚ ᱱᱚᱜᱼᱚ ᱱᱚᱝᱠᱟ ᱠᱟᱛᱷᱟ ᱠᱟᱱᱟ᱾ ᱛᱚ ᱚᱱᱟᱛᱮ ᱢᱤᱴᱤᱝ ᱨᱮᱦᱚᱸ ᱵᱚᱱ ᱪᱟᱞᱟᱜ ᱢᱟ, ᱢᱤᱴᱤᱝ ᱨᱮ ᱡᱟᱫᱟ ᱵᱟᱝ ᱠᱷᱚᱨᱪᱟᱜ ᱛᱟᱵᱚᱱᱟ᱾ ᱛᱚ ᱴᱷᱤᱠ ᱜᱮᱭᱟ, ᱟᱹᱰᱤ ᱜᱟᱱ ᱴᱟᱭᱤᱢ ᱤᱧ ᱦᱟᱛᱟᱣ ᱠᱮᱫᱟ, ᱚᱱᱟᱛᱮ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱢᱟ ᱡᱚᱛᱚ ᱠᱚᱜᱮ ᱟᱹᱰᱤ ᱟᱹᱰᱤ ᱜᱩᱱᱢᱟᱱ ᱡᱚᱦᱟᱨ᱾ ᱟᱹᱰᱤ ᱟᱹᱰᱤ ᱥᱟᱨᱦᱟᱣ ᱵᱤᱨᱮᱱᱫᱨᱚ ᱵᱟᱹᱵᱩ᱾ ᱥᱟᱹᱨᱤ ᱠᱟᱛᱷᱟ ᱠᱟᱱ ᱜᱮᱭᱟ, ᱟᱵᱚ ᱫᱚ ᱵᱟᱠᱚ ᱢᱮᱱᱟ, ᱵᱚᱦᱩᱛ ᱠᱩᱪ ᱡᱟᱱᱠᱟᱨᱤ ᱚᱵᱷᱟᱵ ᱛᱮᱦᱚᱸ ᱵᱚᱦᱩᱛ ᱠᱩᱪ ᱵᱚᱱ ᱮᱲᱮ ᱧᱚᱜᱚᱜ ᱠᱟᱱᱟ, ᱦᱮᱸ ᱥᱮ ᱵᱟᱝ? ᱛᱚ ᱱᱚᱜᱼᱚᱭ ᱱᱚᱝᱠᱟᱱ ᱢᱟᱫᱽᱫᱷᱚᱢ ᱛᱮᱜᱮ ᱟᱵᱚ ᱫᱚ ᱡᱟᱱᱠᱟᱨᱤ ᱵᱚᱱ ᱧᱟᱢᱟ, ᱦᱮᱸ ᱥᱮ ᱵᱟᱝ?